ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾ ᱦᱚᱞᱟ ᱢᱟᱦᱱᱫᱮᱨ ᱨᱚᱵᱤᱱ ᱦᱮᱢᱵᱨᱚᱢᱟᱜ ᱥᱟᱞᱟᱜ ᱟᱵᱮᱱ ᱵᱮᱱ ᱨᱚᱯᱚᱲ ᱠᱟᱱ᱾ ᱦᱮᱸ᱾ ᱧᱮᱞ ᱵᱟᱲᱟ ᱠᱮᱜᱼᱟ ᱞᱤᱧ᱾ ᱦᱮᱸ᱾ ᱟᱫᱚ ᱡᱟᱦᱟᱸ ᱠᱚ ᱨᱚᱯᱚᱲ ᱵᱟᱲᱟᱭᱮᱱᱟ ᱵᱮᱱ, ᱡᱩᱠᱛᱤ ᱡᱩᱠᱛᱚ ᱨᱮᱱᱟᱜ ᱜᱟᱞᱢᱟᱨᱟᱣ ᱜᱮ ᱨᱚᱲ ᱦᱚᱪᱚ ᱟᱠᱟᱫᱼᱟᱭ, ᱠᱤᱱᱛᱩ ᱠᱤᱪᱷᱩ ᱠᱤᱪᱷᱩ ᱚᱱᱟ ᱞᱟᱦᱟ ᱥᱮᱫ ᱡᱟᱦᱟᱸ ᱠᱚᱭ ᱞᱟᱹᱭ ᱵᱟᱲᱟᱭᱮᱫ ᱛᱟᱦᱮᱸ ᱠᱟᱱᱟ, ᱚᱱᱟ ᱨᱮᱱᱟᱜ ᱚᱡᱩᱠᱛᱤ ᱨᱮᱱᱟᱜ ᱠᱤᱪᱷᱩ ᱠᱟᱛᱷᱟ ᱦᱚᱸ ᱵᱤᱵᱷᱤᱱᱱᱚ ᱦᱚᱲ ᱥᱟᱞᱟᱜ ᱮ ᱤᱭᱟᱹ ᱟᱠᱟᱫᱼᱟ᱾ ᱡᱟᱦᱟᱸᱭ ᱦᱚᱲ ᱜᱮ ᱡᱩᱠᱛᱤ ᱨᱮᱱᱟᱜ ᱠᱟᱛᱷᱟᱭ ᱞᱟᱹᱭ ᱠᱷᱟᱡ ᱫᱚ ᱚᱱᱟ ᱫᱚ ᱡᱚᱛᱚ ᱦᱚᱲ ᱜᱮ ᱚᱱᱟ ᱫᱚ ᱠᱚ, ᱢᱟᱱᱮ, ᱩᱱᱠᱩ ᱦᱚᱸᱠᱚ ᱟᱭᱰᱤᱭᱟ ᱡᱮ ᱦᱮᱸ, ᱱᱚᱣᱟ ᱫᱚ ᱴᱷᱤᱠ ᱜᱮ, ᱱᱚᱣᱟ ᱫᱚ ᱥᱚᱴᱷᱤᱠ ᱜᱮᱭᱟ᱾ ᱦᱮᱸ᱾ ᱟᱨ ᱡᱩᱫᱤ ᱵᱷᱟᱞ ᱵᱷᱩᱞ ᱵᱮᱱ ᱵᱚᱠᱟᱜᱼᱟ, ᱛᱟᱦᱚᱞᱮ ᱠᱷᱟᱡ ᱫᱚ ᱚᱱᱟ ᱫᱚ ᱚᱡᱩᱠᱛᱤ ᱞᱮᱠᱟ ᱱᱟᱜ ᱜᱟᱞᱢᱟᱨᱟᱣ ᱤᱭᱟᱹᱜᱼᱟ ᱵᱟᱝ? ᱟᱨ ᱩᱱᱤ ᱡᱮᱢᱚᱱ ᱟᱡ ᱡᱮᱢᱚᱱᱮ ᱞᱟᱹᱭᱟ ᱡᱮ ᱤᱧ ᱫᱚ ᱵᱚᱸᱜᱟ ᱵᱩᱨᱩ ᱫᱚ ᱵᱟᱹᱧ ᱯᱟᱹᱛᱭᱟᱹᱣ ᱟᱠᱚᱣᱟ, ᱦᱮᱸ ᱵᱟᱝ? ᱚᱠᱚᱭ ᱫᱷᱟᱨᱢᱤᱠ ᱦᱚᱸᱧ ᱵᱟᱝ ᱠᱟᱱᱟ ᱥᱮ ᱵᱚᱸᱜᱟ ᱵᱩᱨᱩ ᱫᱚ ᱤᱧ ᱫᱚ ᱵᱟᱹᱧ ᱯᱟᱹᱛᱭᱟᱹᱣ ᱟᱠᱚᱣᱟ᱾ ᱟᱫᱚ ᱟᱡ ᱡᱮᱢᱚᱱᱮ ᱞᱟᱹᱭᱟ ᱡᱮ ᱚᱠᱚᱭ ᱦᱚᱸ ᱤᱧ ᱫᱚ ᱵᱟᱹᱧ ᱢᱟᱱᱟᱭᱮᱫ ᱠᱚᱣᱟ ᱡᱮ ᱟᱢ ᱫᱚ ᱟᱞᱚᱢ ᱯᱟᱹᱛᱭᱟᱹᱜᱼᱟ᱾ ᱦᱮᱸ, ᱠᱤᱱᱛᱩ ᱤᱧ ᱫᱚ ᱵᱟᱹᱧ ᱯᱟᱹᱛᱭᱟᱹᱣ ᱟᱠᱚᱣᱟ᱾ ᱟᱫᱚ ᱦᱮᱸ, ᱟᱯᱚᱱ ᱟᱯᱚᱱ ᱡᱚᱛᱚ ᱦᱚᱲᱟᱜ ᱤᱭᱟᱹ, ᱚᱠᱚᱭᱮ ᱯᱟᱹᱛᱭᱟᱹᱣ ᱟᱠᱚᱣᱟᱭ, ᱵᱟᱭ ᱯᱟᱹᱛᱭᱟᱹᱣ ᱟᱠᱚᱣᱟ, ᱚᱱᱟ ᱫᱚ ᱟᱯᱚᱱ ᱟᱯᱚᱱ ᱵᱮᱠᱛᱤᱜᱚᱛᱚ ᱵᱮᱯᱟᱨ ᱠᱟᱱᱟ᱾ ᱦᱮᱸ ᱵᱟᱝ ᱥᱮ? ᱟᱫᱚ ᱥᱟᱵ ᱠᱟᱜ ᱵᱮᱱ, ᱡᱮᱢᱚᱱ ᱠᱚ ᱞᱟᱹᱭᱟᱠᱚ ᱢᱤᱫᱴᱟᱝ, ᱢᱮᱱᱟᱠᱚ ᱫᱤᱠᱩᱣᱟᱜ ᱢᱚᱱᱫᱤᱨ ᱨᱮ ᱢᱤᱫᱴᱟᱝ ᱮᱢᱚᱱ ᱢᱤᱫᱴᱟᱝ ᱢᱚᱱᱫᱤᱨ ᱢᱮᱱᱟᱜ ᱟᱠᱟᱫᱼᱟ᱾ ᱦᱮᱞᱳ, ᱫᱤᱠᱩᱣᱟᱜ ᱢᱤᱫᱴᱟᱝ ᱮᱢᱚᱱ ᱢᱚᱱᱫᱤᱨ ᱢᱮᱱᱟᱜᱼᱟ, ᱚᱸᱰᱮ, ᱚᱱᱟ ᱢᱚᱱᱫᱤᱨ ᱪᱮᱛᱟᱱ ᱛᱮᱫᱚ ᱪᱚᱴ ᱜᱟᱹᱰᱤ ᱚᱸᱰᱮ ᱛᱮᱫᱚ ᱵᱟᱭ ᱪᱟᱞᱟᱣ ᱫᱟᱲᱮᱭᱟᱜᱼᱟ᱾ ᱡᱚᱛᱚ ᱢᱚᱱᱫᱤᱨ ᱪᱮᱛᱟᱱ ᱨᱮᱜᱮ ᱪᱚᱴ ᱜᱟᱹᱰᱤ ᱪᱟᱞᱟᱜᱼᱟ, ᱠᱤᱱᱛᱩ ᱚᱱᱟ ᱢᱚᱱᱫᱤᱨ ᱪᱮᱛᱟᱱ ᱛᱮᱫᱚ ᱪᱚᱴ ᱜᱟᱹᱰᱤ ᱫᱚ ᱵᱟᱝ ᱪᱟᱞᱟᱜᱼᱟ᱾ ᱱᱤᱛᱚᱜ ᱯᱚᱨᱡᱚᱱᱛᱚ ᱵᱟᱝ ᱪᱟᱞᱟᱣ ᱟᱠᱟᱱᱟ ᱥᱮ ᱵᱟᱝ, ᱡᱟᱦᱟᱱᱟᱜ ᱵᱟᱝ ᱡᱟᱦᱟᱱᱟᱜ ᱯᱨᱚᱵᱞᱮᱢ ᱦᱮᱡ ᱟᱠᱟᱱᱟ᱾ ᱟᱫᱚ ᱱᱮᱥᱱᱟᱞ ᱜᱚᱢᱠᱮᱭᱟᱜ ᱥᱚᱢᱵᱚᱱᱫᱷᱮ ᱠᱤᱪᱷᱩ ᱞᱤᱧ ᱢᱮᱱᱟ ᱥᱮ ᱪᱮᱫ ᱟᱹᱞᱤᱧ? ᱦᱮᱸ, ᱞᱟᱹᱭ ᱵᱮᱱ᱾ ᱩᱱᱤᱭᱟᱜ ᱫᱚ ᱢᱟᱱᱮ ᱵᱚᱸᱜᱟ ᱵᱩᱨᱩ ᱠᱚ ᱢᱟᱱᱟᱣᱮᱫ ᱠᱚᱣᱟ ᱥᱮ ᱪᱤᱠᱟᱹᱭᱮᱫ ᱠᱚᱣᱟ ᱠᱚ, ᱚᱱᱟ ᱱᱤᱭᱮ ᱫᱚ ᱠᱳᱱᱳ ᱩᱱᱤᱭᱟᱜ ᱫᱚ ᱨᱟᱹᱜᱤ ᱟᱹᱲᱤᱥ ᱫᱚ ᱵᱟᱹᱱᱩᱜ ᱛᱟᱭᱟ᱾ ᱦᱮᱸ, ᱚᱱᱟ ᱢᱟᱛᱚ ᱚᱵᱚᱥᱥᱳᱭ ᱜᱮ, ᱚᱱᱟ ᱢᱟᱛᱚ ᱟᱡ ᱦᱚᱸᱭ ᱞᱟᱹᱭᱮᱫ ᱜᱮ᱾ ᱠᱤᱱᱛᱩ ᱱᱚᱣᱟ ᱠᱩᱠᱞᱤ ᱡᱟᱱᱟᱢᱟᱭ ᱠᱟᱱᱟ ᱡᱮ ᱟᱵᱚ ᱡᱩᱫᱤ ᱥᱟᱹᱨᱤᱜᱮ ᱵᱚᱸᱜᱟ ᱵᱩᱨᱩ ᱢᱮᱱᱟᱜ ᱠᱚᱣᱟ, ᱛᱟᱦᱚᱞᱮ ᱟᱵᱚ ᱪᱮᱫᱟᱜ ᱩᱱᱟᱹᱜ ᱛᱟᱭᱚᱢ ᱨᱮ ᱢᱮᱱᱟᱜ ᱵᱚᱱᱟ? ᱪᱮᱫᱟᱜ ᱮᱱ ᱨᱮᱦᱚᱸ ᱟᱵᱚ ᱪᱮᱫᱟᱜ ᱵᱷᱤᱠᱟᱹᱨᱤ ᱞᱮᱠᱟ ᱢᱮᱱᱟᱜ ᱵᱚᱱᱟ? ᱛᱤᱦᱤᱧ ᱜᱮ ᱰᱟᱹᱱ ᱧᱩᱛᱩᱢ ᱛᱮ ᱜᱚᱢᱠᱮ, ᱵᱚᱸᱜᱟ ᱵᱩᱨᱩ ᱫᱚ ᱵᱚᱸᱜᱟ ᱵᱩᱨᱩᱣᱟᱜ ᱡᱟᱭᱜᱟ ᱨᱮᱭ ᱛᱟᱦᱮᱱᱟ, ᱢᱟᱹᱱᱢᱤ ᱫᱚ ᱢᱟᱹᱱᱢᱤᱭᱟᱜ ᱡᱟᱭᱜᱟ ᱨᱮ᱾ ᱢᱟᱹᱱᱢᱤ ᱠᱚᱨᱢᱚ ᱫᱚ ᱟᱯᱚᱱ ᱟᱯᱚᱱ ᱴᱷᱮᱡ᱾ ᱮᱢᱚᱱ ᱠᱤᱪᱷᱩ ᱡᱤᱱᱤᱥ ᱡᱩᱫᱤ ᱡᱟᱦᱟᱸᱭ ᱢᱚᱱᱮ ᱠᱟᱜᱼᱟᱭ ᱡᱮ ᱤᱧ ᱵᱚᱸᱜᱟ ᱵᱩᱨᱩ ᱫᱟᱨᱟᱭ ᱛᱮ ᱡᱚᱛᱚ ᱠᱤᱪᱷᱩ ᱦᱩᱭᱩᱜ ᱛᱤᱧᱟᱹ, ᱱᱤᱡᱮᱭᱟᱜ ᱠᱚᱨᱢᱚ ᱫᱚ ᱤᱧ ᱫᱚ ᱵᱟᱹᱧ ᱠᱚᱨᱟᱣᱟ, ᱟᱨ ᱵᱚᱸᱜᱟ ᱵᱩᱨᱩ ᱫᱟᱨᱟᱭ ᱛᱮ ᱡᱚᱛᱚ ᱠᱤᱪᱷᱩ ᱦᱩᱭᱩᱜ ᱛᱤᱧᱟᱹ, ᱚᱱᱟ ᱫᱚ ᱚᱥᱚᱢᱵᱷᱚᱵ ᱡᱤᱱᱤᱥ ᱠᱟᱱᱟ, ᱛᱤᱥ ᱨᱮᱦᱚᱸ ᱵᱟᱝ ᱥᱚᱢᱵᱷᱚᱵᱚᱜᱼᱟ᱾ ᱢᱤᱫᱴᱟᱝ ᱜᱤᱫᱽᱨᱟᱹ, ᱥᱟᱯᱳᱡᱽ ᱢᱤᱫᱴᱟᱝ ᱩᱫᱟᱦᱚᱨᱚᱱ ᱤᱧ ᱞᱟᱹᱭ ᱟᱵᱮᱱ ᱠᱟᱱᱟ, ᱢᱤᱫᱴᱟᱝ ᱜᱤᱫᱽᱨᱟᱹ ᱯᱟᱲᱦᱟᱣ ᱜᱮ ᱵᱟᱭ ᱯᱟᱲᱦᱟᱣᱟ, ᱪᱮᱫ ᱦᱚᱸ ᱵᱟᱝ, ᱟᱨ ᱩᱱᱤ ᱢᱮᱱᱟᱭ ᱡᱮ ᱤᱧ ᱢᱤᱫᱴᱟᱝ ᱡᱟᱭᱜᱟ ᱨᱮ ᱵᱚᱸᱜᱟ ᱵᱩᱨᱩ ᱴᱷᱮᱱ ᱦᱮᱞᱟᱣ ᱠᱟᱛᱮ ᱢᱟᱹᱱᱥᱤᱠᱟᱭ ᱡᱮ ᱤᱧ ᱢᱤᱫᱴᱟᱝ ᱡᱚᱲᱟ ᱯᱚᱛᱷᱟᱧ ᱮᱢᱚᱜᱼᱟ ᱥᱮ ᱢᱤᱫᱴᱟᱝ ᱯᱟᱴᱷᱟᱧ ᱮᱢᱚᱜᱼᱟ, ᱤᱧ ᱡᱮᱢᱚᱱ ᱯᱚᱨᱤᱠᱠᱷᱟ ᱨᱤᱧ ᱯᱟᱥ ᱢᱟ, ᱚᱱᱟ ᱫᱚ ᱠᱟᱛᱷᱟ ᱨᱮᱱᱟᱜ ᱠᱟᱛᱷᱟ ᱜᱮ ᱵᱟᱝ ᱠᱟᱱᱟ᱾ ᱢᱤᱫᱴᱟᱝ ᱛᱟᱦᱞᱮ ᱚᱱᱟ ᱞᱟᱹᱭᱛᱮ ᱢᱤᱫᱴᱟᱝ ᱱᱟᱥᱮᱱᱟᱜ ᱜᱟᱞᱢᱟᱨᱟᱣ ᱞᱤᱧ ᱞᱟᱹᱭᱫᱟ᱾ ᱢᱤᱫᱴᱮᱱ ᱱᱤᱡᱮ ᱟᱡᱷᱱᱟᱨᱤᱧ ᱦᱚᱲ ᱠᱟᱱᱟᱭ, ᱟᱫᱚ ᱞᱟᱦᱟ ᱧᱚᱜ ᱠᱟᱱ ᱨᱮᱱᱟᱜ ᱜᱟᱞᱢᱟᱨᱟᱣ ᱜᱮ᱾ ᱟᱫᱚ ᱩᱱᱤ ᱫᱚ ᱡᱚᱠᱷᱚᱱᱮ ᱯᱟᱲᱦᱟᱜ ᱠᱟᱱ ᱛᱟᱦᱮᱸ ᱠᱟᱱᱟ, ᱡᱚᱵᱟᱨ ᱜᱮ ᱡᱟᱦᱟᱱᱟᱜ ᱯᱚᱨᱤᱠᱠᱷᱟᱭ ᱮᱢᱮᱫ ᱛᱟᱦᱮᱸ ᱠᱟᱱᱟ, ᱟᱡ ᱫᱚ ᱢᱤᱫ ᱡᱟᱭᱜᱟ ᱨᱮ ᱢᱟᱱᱮ ᱵᱚᱸᱜᱟ ᱴᱷᱮᱱ ᱢᱟᱹᱱᱥᱤᱠᱮᱫ ᱛᱟᱦᱮᱸ ᱠᱟᱱᱟᱭ ᱟᱨ ᱯᱚᱨᱤᱠᱠᱷᱟ ᱨᱮᱭ ᱫᱩᱲᱩᱵ ᱠᱟᱱ ᱛᱟᱦᱮᱸ ᱠᱟᱱᱟ᱾ ᱟᱫᱚ ᱱᱤᱛᱚᱜ ᱫᱚ ᱟᱹᱰᱤ ᱫᱤᱱ ᱨᱮᱱᱟᱜ ᱜᱟᱞᱢᱟᱨᱟᱣ ᱠᱟᱱᱟ, ᱦᱟᱭ ᱥᱠᱩᱞ ᱴᱤᱪᱟᱨ ᱠᱟᱱᱟ ᱟᱨᱠᱤ, ᱦᱟᱱᱟ ᱠᱳᱞᱠᱟᱛᱟ ᱨᱮ᱾ ᱟᱫᱚ ᱡᱚᱠᱷᱚᱱ ᱞᱟᱹᱴᱩ ᱵᱟᱹᱵᱩ ᱤᱧ ᱨᱮᱱ ᱢᱟᱫᱽᱫᱷᱚᱢᱤᱠ ᱮ ᱮᱢ ᱮᱫᱟ, ᱵᱩᱡᱽ ᱫᱟᱵᱮᱱ? ᱞᱟᱹᱴᱩ ᱵᱟᱹᱵᱩ ᱢᱟᱫᱽᱫᱷᱚᱢᱤᱠ ᱮ ᱮᱢ ᱮᱫᱟ, ᱟᱫᱚ ᱦᱟᱱᱟᱨᱤᱧ ᱮ ᱢᱮᱱᱫᱟ, "ᱵᱟᱹᱵᱩᱭᱟ, ᱱᱮᱥ ᱫᱚ, ᱩᱱᱫᱤᱱ ᱫᱚ ᱡᱟᱦᱟᱸ ᱞᱮᱠᱟ ᱠᱟᱜ ᱜᱮᱢ, ᱱᱮᱥ ᱫᱚ ᱢᱟᱫᱽᱫᱷᱚᱢᱤᱠ ᱮᱢ ᱮᱢ ᱮᱫᱟ, ᱛᱟᱦᱞᱮ ᱩᱱᱤ ᱟᱢ ᱵᱚᱲᱚ ᱜᱚᱭᱟ ᱱᱚᱰᱮ ᱢᱟᱹᱱᱥᱤᱠᱮᱫ ᱛᱟᱦᱮᱸ ᱠᱟᱱᱟᱭ, ᱟᱢ ᱵᱩᱰᱤ ᱜᱚ ᱢᱟᱹᱱᱥᱤᱠᱮᱫ ᱛᱟᱦᱮᱸ ᱠᱟᱱᱟᱭ, ᱟᱨ ᱛᱟᱯᱚᱨᱮ ᱩᱢᱩᱠ ᱵᱚᱲᱚ ᱜᱚ ᱯᱚᱨᱤᱠᱠᱷᱟᱭ ᱮᱢᱮᱫ ᱛᱟᱦᱮᱸ ᱠᱟᱱᱟ, ᱛᱟᱦᱞᱮ ᱚᱸᱰᱮ ᱵᱮᱱ ᱪᱟᱞᱟᱣ ᱦᱮᱡ ᱠᱚᱜᱼᱟ᱾" ᱵᱩᱡᱽ ᱫᱟᱢ? ᱟᱫᱚ ᱤᱧ ᱨᱮᱱ ᱞᱟᱹᱴᱩ ᱵᱟᱹᱵᱩᱭ ᱢᱮᱱᱫᱟ, ᱢᱮᱱᱫᱟ, "ᱟᱯᱮ ᱪᱟᱞᱟᱜ ᱠᱷᱟᱡ ᱤᱧ ᱫᱚ ᱵᱟᱹᱧ ᱪᱟᱞᱟᱜᱼᱟ᱾" ᱢᱮᱱᱫᱟᱭ, "ᱤᱧ ᱡᱩᱫᱤ ᱯᱟᱲᱦᱟᱣ ᱢᱟᱧ ᱯᱟᱲᱦᱟᱣᱟ, ᱛᱟᱦᱞᱮ ᱵᱚᱸᱜᱟ ᱛᱟᱞᱟ ᱨᱮ ᱪᱟᱞᱟᱣ ᱠᱟᱛᱮ ᱤᱧ ᱢᱟᱱᱥᱤᱠ ᱠᱟᱛᱮ ᱛᱟᱦᱞᱮ ᱫᱩᱱᱤᱭᱟᱹ ᱨᱮᱱ ᱦᱚᱲ ᱠᱚ ᱚᱱᱟ ᱯᱟᱲᱦᱟᱣ ᱜᱮ ᱵᱟᱠᱚ ᱯᱟᱲᱦᱟᱣ ᱠᱮᱭᱟ, ᱢᱟᱱᱥᱤᱠ ᱛᱮᱜᱮ ᱠᱚ ᱯᱟᱥ ᱠᱮᱭᱟ᱾" ᱵᱩᱡᱽ ᱫᱟᱵᱮᱱ? ᱛᱟᱦᱞᱮ ᱚᱱᱮ ᱚᱱᱠᱟᱱ ᱠᱟᱛᱷᱟᱭ ᱞᱟᱹᱭ ᱦᱚᱪᱚ ᱠᱮᱫᱟ᱾ ᱥᱮᱨᱚᱠᱚᱢ ᱜᱷᱚᱴᱚᱱᱟ ᱛᱮ ᱦᱩᱭᱩᱜ ᱠᱟᱱᱟ, ᱡᱩᱫᱤ ᱩᱱᱤ ᱦᱚᱲ ᱜᱤᱫᱽᱨᱟᱹ ᱵᱟᱭ ᱯᱟᱲᱦᱟᱣᱟ, ᱛᱟᱦᱞᱮ ᱠᱷᱟᱡ ᱫᱚ ᱪᱤᱠᱟ ᱠᱟᱛᱮ ᱢᱟᱱᱥᱤᱠ ᱠᱟᱛᱮ ᱠᱟᱡᱽ ᱦᱩᱭᱩᱜᱼᱟ? ᱟᱫᱚ ᱚᱱᱟ ᱫᱚ ᱢᱤᱫᱴᱟᱝ ᱢᱟᱱᱥᱤᱠ ᱫᱚ ᱢᱤᱫᱴᱟᱝ ᱮᱢᱚᱱ ᱡᱤᱱᱤᱥ ᱠᱟᱱᱟ, ᱵᱷᱟᱭ, ᱩᱱᱤ ᱜᱤᱫᱽᱨᱟᱹᱭ ᱯᱟᱲᱦᱟᱣᱟ ᱵᱷᱟᱹᱜᱤ, ᱛᱟᱦᱞᱮ ᱡᱮ ᱚᱱᱮ ᱡᱮ ᱢᱟᱱᱥᱤᱠ ᱠᱮᱫᱟ ᱠᱚ, ᱵᱤᱵᱷᱤᱱᱱᱚ ᱡᱟᱭᱜᱟ ᱨᱮᱱ ᱜᱟᱨᱡᱮᱱ ᱠᱚᱠᱚ ᱢᱟᱱᱥᱤᱠ ᱠᱮᱫᱟ, ᱛᱟᱦᱞᱮ ᱢᱚᱱᱮᱨ ᱵᱷᱤᱛᱨᱤ ᱨᱮ ᱢᱤᱫᱴᱟᱝ ᱵᱤᱥᱟᱞ ᱢᱤᱫᱴᱟᱝ ᱫᱟᱲᱮᱭ ᱧᱟᱢ ᱠᱮᱫᱟ᱾ ᱡᱮ ᱢᱟᱱᱥᱤᱠ ᱟᱠᱟᱫ ᱟᱭ ᱟᱨ ᱯᱟᱲᱦᱟᱣ ᱢᱟᱛᱚᱭ ᱯᱟᱲᱦᱟᱣ ᱟᱠᱟᱫ ᱜᱮ᱾ ᱟᱫᱚ ᱚᱱᱟ ᱠᱚ ᱵᱷᱤᱛᱨᱤ ᱨᱮ ᱡᱩᱫᱤ ᱯᱚᱨᱤᱠᱠᱷᱟ ᱨᱮ ᱯᱟᱲᱟᱣ ᱮᱱᱟ, ᱛᱟᱦᱞᱮ ᱠᱷᱟᱡ ᱫᱚ ᱚᱞ ᱠᱮᱫᱟᱭ᱾ ᱚᱱᱮ ᱢᱤᱫᱴᱟᱝ ᱫᱟᱲᱮ, ᱥᱟᱦᱚᱥ, ᱚᱱᱮ ᱚᱱᱠᱟᱱᱟᱜ ᱠᱷᱮᱛᱨᱚ ᱚᱱᱟ ᱠᱚᱫᱚ ᱦᱩᱭᱩᱜᱼᱟ᱾ ᱟᱨ ᱡᱟᱦᱟᱸᱭ ᱡᱩᱫᱤ ᱟᱭᱟᱜ ᱮᱢᱱᱤ ᱨᱮᱜᱮ ᱥᱟᱦᱚᱥ ᱢᱮᱱᱟᱜ ᱟᱠᱟᱫ ᱛᱟᱭᱟ, ᱩᱱᱤ ᱫᱚ ᱚᱱᱟ ᱠᱚᱫᱚ ᱵᱟᱭ ᱫᱚᱨᱠᱟᱨᱟ᱾ ᱡᱮᱢᱚᱱ ᱟᱹᱞᱤᱧ ᱨᱮᱱ ᱞᱟᱹᱴᱩ ᱵᱟᱹᱵᱩᱣᱟᱜ ᱜᱟᱞᱢᱟᱨᱟᱣ ᱞᱤᱧ ᱞᱟᱹᱭ ᱠᱮᱫᱟ, ᱚᱱᱟ ᱫᱚ ᱢᱮᱱᱫᱟᱭ, "ᱤᱧ ᱫᱚ ᱵᱟᱹᱧ ᱪᱟᱞᱟᱜᱼᱟ, ᱤᱧ ᱫᱚ ᱢᱟᱱᱥᱤᱠ ᱯᱷᱟᱱᱥᱤᱠ ᱦᱟᱹᱵᱤ ᱡᱟᱹᱵᱤ ᱚᱱᱟ ᱠᱚᱫᱚ", ᱦᱟᱱᱦᱟᱨᱤᱧ ᱠᱚ ᱢᱮᱛᱟᱭ ᱠᱟᱱᱟ, "ᱚᱱᱟ ᱠᱚᱫᱚ ᱵᱟᱫ ᱠᱟᱜ ᱢᱮᱥᱮ, ᱮᱢᱱᱤ ᱨᱮᱜᱤᱧ ᱯᱟᱥᱟ᱾" ᱡᱟᱭᱦᱳᱠ, ᱠᱚᱯᱟᱞ, ᱮᱱ ᱥᱮᱨᱢᱟ ᱢᱟᱫᱽᱫᱷᱚᱢᱤᱠ ᱨᱮᱱᱟᱜ ᱜᱷᱚᱴᱚᱱᱟ ᱞᱤᱧ ᱞᱟᱹᱭ ᱟᱵᱮᱱ ᱠᱟᱱᱟ, ᱞᱚᱠᱰᱟᱣᱩᱱ ᱵᱟᱝ, ᱞᱚᱠᱰᱟᱣᱩᱱ ᱦᱩᱭᱱᱟ, ᱚᱱᱟ ᱦᱚᱛᱮᱡ ᱛᱮ ᱢᱟᱫᱽᱫᱷᱚᱢᱤᱠ ᱯᱚᱨᱤᱠᱠᱷᱟ ᱵᱟᱝ ᱦᱩᱭ ᱞᱮᱱᱟ᱾ ᱠᱤᱱᱛᱩ ᱡᱟᱦᱟᱸ ᱟᱭᱟᱝ ᱴᱟᱨᱜᱮᱴ ᱛᱟᱦᱮᱸ ᱠᱟᱱ ᱛᱟᱭᱟ, ᱢᱤᱫ ᱢᱟᱱᱮ ᱪᱮᱫ ᱤᱧ ᱞᱟᱹᱭᱟ, ᱦᱩᱰᱤᱧ ᱵᱮᱲᱟ ᱠᱷᱚᱱ ᱜᱮ ᱩᱱᱤ ᱫᱚ ᱴᱟᱨᱜᱮᱴ ᱞᱤᱧ ᱮᱢᱟᱫᱮ ᱛᱟᱦᱮᱸ ᱠᱟᱱᱟ, ᱯᱨᱚᱛᱤ ᱢᱩᱦᱩᱨᱛᱮ ᱚᱱᱟ ᱴᱟᱨᱜᱮᱴ ᱮ ᱯᱩᱨᱩᱱᱮᱫ ᱛᱟᱹᱞᱤᱧ ᱛᱟᱦᱮᱸ ᱠᱟᱱᱟ᱾ ᱡᱮᱢᱚᱱ ᱥᱟᱵ ᱠᱟᱵᱮᱱ, ᱡᱚᱠᱷᱚᱱ ᱜᱮ ᱢᱟᱱᱮ ᱪᱮᱫ ᱞᱤᱧ ᱞᱟᱹᱭᱟ, 5 ᱨᱮ ᱵᱷᱚᱨᱛᱤ ᱮᱱᱟ, ᱩᱱ ᱠᱷᱚᱱᱟᱜ ᱜᱮ ᱢᱤᱫᱴᱟᱝ ᱜᱮᱞᱤᱧ ᱢᱮᱛᱟᱭᱟ, "ᱮᱭᱟ, ᱛᱤᱱᱟᱹᱜ ᱜᱟᱱᱮᱢ ᱯᱟᱹᱨᱤ ᱠᱚᱣᱟ, ᱛᱤᱱᱟᱹᱜ ᱜᱟᱱ, ᱚᱱᱟ ᱜᱟᱞᱢᱟᱨᱟᱣ ᱢᱮ᱾" ᱚᱱᱮ ᱚᱱᱠᱟ ᱮᱠᱫᱚᱢ᱾ ᱢᱟᱫᱽᱫᱷᱚᱢᱤᱠ ᱵᱟᱝ ᱦᱩᱭ ᱞᱮᱱᱟ, ᱟᱭᱟᱝ ᱟᱹᱞᱤᱧ ᱡᱟᱦᱟᱸᱭ ᱞᱟᱹᱭᱟᱫ ᱞᱤᱧ ᱛᱟᱦᱮᱸ ᱠᱟᱱᱟ, ᱠᱤᱱᱛᱩ ᱵᱟᱥᱛᱚᱵ ᱨᱮ ᱚᱱᱟᱭ ᱨᱩᱯᱟᱱᱛᱚᱨᱤᱛ ᱫᱟᱲᱮᱭᱟᱜ ᱠᱮᱭᱟ᱾ ᱪᱤᱨᱚ ᱯᱟᱹᱛᱭᱟᱹᱣ ᱥᱮ ᱵᱤᱥᱣᱟᱥ ᱛᱟᱦᱮᱸ ᱠᱟᱱ ᱛᱟᱹᱞᱤᱧᱟ᱾ ᱟᱡ ᱮ ᱢᱮᱛᱟᱞᱤᱧ ᱠᱟᱱᱟ ᱡᱮ ᱢᱚᱬᱮ ᱜᱚᱴᱮᱡ ᱥᱟᱵᱡᱮᱠᱴ ᱨᱮᱫᱚ 98 ᱪᱮᱛᱟᱱ ᱨᱮ ᱛᱟᱦᱮᱱ ᱛᱤᱧᱟᱹ, ᱢᱚᱬᱮ ᱜᱚᱴᱮᱡ ᱥᱟᱵᱡᱮᱠᱴ᱾ ᱠᱚᱢᱡᱩᱨᱤ ᱮᱠᱢᱟᱛᱨᱚ ᱤᱛᱤᱦᱟᱥ, ᱤᱛᱤᱦᱟᱥ ᱵᱚᱞᱛᱮ ᱢᱚᱴᱟᱢᱩᱴᱤ 70 ᱪᱮᱛᱟᱱ ᱨᱮ ᱚᱱᱟ ᱫᱚ ᱛᱟᱦᱮᱸ ᱠᱚᱜ ᱛᱟᱭᱟ ᱤᱛᱤᱦᱟᱥ ᱫᱚ᱾ ᱤᱛᱤᱦᱟᱥ ᱟᱨ ᱚᱝᱠᱚ, ᱚᱱᱮ ᱚᱱᱟ ᱠᱤᱱ ᱥᱟᱵᱡᱮᱠᱴ ᱠᱚᱢᱡᱩᱨᱤ ᱜᱮ ᱛᱟᱦᱮᱸ ᱠᱟᱱ ᱛᱟᱭᱟ᱾ ᱚᱱᱟ ᱠᱤᱱ ᱦᱚᱸ ᱢᱚᱴᱟᱢᱩᱴᱤ 75, ᱠᱤ 80, ᱚᱱᱮ ᱚᱱᱠᱟᱱ ᱚᱱᱟ ᱠᱤᱱ ᱥᱟᱵᱡᱮᱠᱴ ᱠᱟᱱ ᱛᱟᱭᱟ᱾ ᱟᱨ ᱵᱟᱹᱠᱤ ᱥᱟᱵᱡᱮᱠᱴ ᱫᱚ 98 ᱪᱮᱛᱟᱱ ᱨᱮ ᱞᱤᱧ ᱞᱟᱹᱭ ᱟᱵᱮᱱ᱾ ᱠᱤᱱᱛᱩ ᱢᱟᱫᱽᱫᱷᱚᱢᱤᱠ ᱮᱢ ᱥᱮᱨᱢᱟ ᱯᱚᱨᱤᱠᱠᱷᱟ ᱵᱟᱝ ᱦᱩᱭ ᱞᱮᱱᱟ᱾ ᱟᱫᱚ ᱟᱹᱞᱤᱧ ᱫᱚ ᱵᱟᱵᱟ ᱫᱚ ᱵᱟᱭ ᱢᱮᱛᱟᱞᱤᱧᱟᱹ ᱥᱮ, ᱚᱱᱟ ᱫᱚᱵᱮᱱ ᱟᱸᱡᱚᱢ ᱟᱠᱟᱫ ᱜᱮᱭᱟ, ᱞᱟᱦᱟ ᱵᱟᱨ ᱞᱟᱹᱭ ᱟᱠᱟᱫ ᱟᱹᱞᱤᱧ᱾ ᱢᱮᱱᱫᱟᱭ, ᱜᱟᱛᱮ ᱠᱚᱲᱟ ᱡᱚᱠᱷᱚᱱ ᱯᱚᱨᱤᱠᱠᱷᱟ ᱵᱟᱝ ᱦᱩᱭ ᱞᱮᱱᱟ, ᱢᱮᱱᱫᱟᱭ, ᱜᱟᱛᱮ ᱠᱚᱲᱟ, ᱱᱮᱥ ᱢᱟᱱᱮ ᱯᱟᱲᱦᱟᱣ ᱠᱟᱛᱮ ᱜᱮ ᱵᱮᱠᱟᱨ ᱦᱩᱭᱮᱱ ᱛᱤᱧᱟᱹ ᱭᱟ, ᱚᱱᱠᱟ ᱟᱹᱞᱤᱧ ᱫᱚ ᱢᱮᱛᱟᱞᱤᱧ ᱠᱟᱱᱟ᱾ ᱟᱹᱞᱤᱧ ᱫᱚ ᱪᱮᱫᱟᱜ ᱭᱟ? ᱟᱫᱚ ᱢᱮᱱᱫᱟ, ᱦᱮᱸ, ᱦᱟᱱᱮ 9 ᱨᱮᱱᱟᱜ ᱨᱮᱡᱟᱞᱴ ᱚᱱᱩᱡᱟᱭᱤ ᱛᱮᱠᱚ ᱤᱭᱟᱹ ᱠᱮᱫᱟ, 9 ᱠᱷᱚᱱ ᱡᱟᱦᱟᱸ ᱨᱮᱡᱟᱞᱴ ᱛᱟᱦᱮᱸ ᱠᱟᱱ ᱛᱤᱧᱟᱹ 9 ᱨᱮ, ᱚᱱᱟ ᱦᱤᱥᱟᱹᱵ ᱛᱮ ᱱᱟᱢᱵᱟᱨ ᱠᱚ ᱮᱢᱚᱜᱼᱟ᱾ ᱠᱤᱱᱛᱩ ᱱᱮᱥ ᱡᱮ ᱢᱤᱫ ᱥᱚᱢᱚᱭ ᱠᱷᱟᱴᱟᱣ ᱮᱱᱟ, ᱚᱱᱟ ᱨᱮᱱᱟᱝ ᱠᱳᱱᱳ ᱵᱮᱠᱟᱨ ᱦᱩᱭᱮᱱ, ᱵᱮᱠᱟᱨ ᱮᱱ ᱛᱤᱧᱟᱹ᱾ ᱟᱫᱚ ᱠᱟᱛᱷᱟ ᱦᱩᱭᱩᱜ ᱠᱟᱱᱟ ᱱᱤᱭᱟᱹ ᱜᱚᱢᱠᱮ, ᱵᱩᱡᱽ ᱠᱮᱫᱟ ᱵᱮᱱ? ᱦᱮᱸ᱾ ᱵᱚᱸᱜᱟ ᱫᱟᱲᱮ ᱫᱚ ᱢᱮᱱᱟᱜᱼᱟ, ᱩᱱᱤ ᱦᱚᱸ ᱵᱩᱡᱽ ᱫᱟᱲᱮᱭᱟᱜ ᱠᱟᱱᱟ ᱦᱚᱭᱛᱳ ᱠᱟᱹᱴᱤᱡ ᱫᱚ, ᱡᱮ ᱵᱚᱸᱜᱟ ᱫᱟᱲᱮ ᱫᱚ ᱢᱮᱱᱟᱜᱼᱟ, ᱠᱤᱱᱛᱩ ᱟᱵᱚᱣᱟᱜ ᱥᱟᱶᱛᱟ ᱥᱚᱢᱟᱡᱽ ᱨᱮ ᱪᱷᱟᱹᱛᱤᱠ ᱨᱮᱱ ᱵᱚᱸᱜᱟ ᱵᱩᱨᱩ ᱛᱮᱠᱚ ᱯᱮᱨᱮᱡ ᱪᱟᱵᱟᱣ ᱠᱟᱱᱟ, ᱚᱱᱟ ᱵᱩᱡᱽ ᱫᱟᱲᱮᱭᱟᱜ ᱠᱟᱱᱟ ᱥᱮ, ᱡᱚᱛᱚ ᱠᱤᱪᱷᱩ ᱵᱩᱡᱽ ᱫᱟᱲᱮᱭᱟᱜ ᱠᱟᱱᱟ ᱪᱮᱫ ᱪᱤᱠᱟᱹᱜ ᱠᱟᱱᱟ ᱦᱟᱞᱟᱛ᱾ ᱟᱵᱚ ᱥᱟᱱᱛᱟᱲ ᱵᱚᱸᱜᱟ ᱵᱩᱨᱩ ᱫᱚ ᱵᱟᱹᱧ ᱧᱮᱞ ᱧᱟᱢᱮᱫ ᱠᱚᱣᱟ ᱪᱤᱠᱟᱹᱛᱮ? ᱡᱟᱦᱟᱸᱭ ᱜᱮ ᱵᱟᱧᱪᱟᱜ ᱟᱵᱚᱱ ᱪᱤᱠᱟᱹᱛᱮ ᱱᱤᱛᱚᱜ? ᱵᱟᱧᱪᱟᱜ ᱟᱵᱚᱱ ᱪᱤᱠᱟᱹᱛᱮ? ᱚᱱᱟ ᱵᱟᱧᱪᱟᱣ ᱨᱮᱱᱟᱜ ᱦᱚᱨ ᱜᱮ ᱩᱱᱤ ᱫᱚ ᱯᱟᱱᱛᱮ ᱟᱠᱟᱫᱟ, ᱴᱷᱤᱠ ᱜᱮᱭᱟ᱾ ᱟᱸᱡᱚᱢ ᱵᱮᱱ, ᱟᱹᱞᱤᱧ ᱜᱮ ᱞᱤᱧ ᱞᱟᱹᱭᱮᱫᱼᱟ, ᱡᱟᱦᱟᱸᱭ ᱯᱟᱨᱥᱚᱱᱟᱞ ᱵᱚᱸᱜᱟ ᱵᱩᱨᱩ ᱚᱲᱟᱜ ᱨᱮᱠᱚ ᱢᱩᱨᱛᱤ ᱯᱩᱡᱟᱹ ᱠᱟᱛᱮ ᱪᱷᱟᱹᱛᱤᱠ ᱨᱮᱱ ᱵᱚᱸᱜᱟ ᱵᱩᱨᱩ ᱛᱮ ᱥᱟᱱᱛᱟᱲ ᱠᱚ ᱵᱚᱸᱜᱟ ᱵᱩᱨᱩᱜ ᱠᱟᱱᱟ, ᱦᱮᱸ ᱵᱟᱝ ᱥᱮ? ᱠᱤᱱᱛᱩ ᱚᱱᱟ ᱡᱟᱭᱜᱟ ᱨᱮ ᱟᱹᱞᱤᱧ ᱵᱤᱵᱷᱤᱱᱱᱚ ᱡᱟᱭᱜᱟ ᱨᱮᱜᱮ ᱞᱤᱧ ᱧᱮᱞ ᱟᱠᱟᱫᱼᱟ ᱡᱮ ᱩᱱᱠᱩ ᱫᱚ ᱢᱮᱱᱟᱠᱚ ᱡᱮ ᱠᱩᱠᱢᱩ ᱛᱮᱞᱮ ᱧᱟᱢ ᱟᱠᱟᱫᱮᱭᱟ ᱩᱢᱩᱠ ᱵᱚᱸᱜᱟ᱾ ᱟᱫᱚ ᱮᱨᱯᱚᱨᱮ ᱩᱢᱩᱠ ᱵᱚᱸᱜᱟ ᱞᱮ ᱧᱟᱢ ᱟᱠᱟᱫᱮᱭᱟ, ᱫᱩᱨᱜᱟᱹ ᱦᱳᱠ, ᱠᱟᱹᱞᱤ ᱦᱳᱠ, ᱥᱤᱵ ᱦᱳᱠ, ᱡᱟᱦᱟᱱᱟᱜ ᱜᱮ ᱟᱨᱠᱤ᱾ ᱛᱚ ᱡᱮᱢᱚᱱ ᱢᱚᱱᱥᱟ ᱦᱳᱠ, ᱠᱤᱱᱛᱩ ᱟᱹᱞᱤᱧ ᱫᱚ ᱱᱚᱰᱮ ᱯᱨᱚᱥᱱᱚ ᱫᱚ ᱱᱚᱣᱟ ᱡᱟᱭᱜᱟ ᱨᱮ ᱡᱟᱜᱟᱜ ᱠᱟᱱ ᱛᱟᱹᱞᱤᱧᱟ, ᱛᱟᱦᱞᱮ ᱫᱤᱠᱩ ᱪᱷᱟᱹᱛᱤᱠ ᱠᱚᱢᱟ ᱠᱚ ᱟᱵᱚ ᱠᱚ ᱤᱭᱟᱹ ᱞᱮᱱᱠᱷᱟᱡ ᱠᱚ ᱪᱷᱩᱵᱤ ᱪᱷᱩᱵᱤᱜ ᱠᱟᱱ ᱫᱚ, ᱚᱱᱟ ᱠᱚ ᱡᱚᱴᱮᱫᱚᱜᱼᱟ ᱵᱚᱱ᱾ ᱟᱨ ᱛᱟᱦᱞᱮ ᱫᱤᱠᱩ ᱨᱮᱱ ᱵᱚᱸᱜᱟ ᱵᱩᱨᱩ ᱫᱚ ᱠᱤ ᱟᱵᱚ ᱥᱟᱱᱛᱟᱲᱟᱜ ᱛᱤ ᱛᱮ ᱵᱚᱸᱜᱟ ᱵᱩᱨᱩ ᱠᱚ ᱦᱟᱛᱟᱣ ᱮᱫᱟ, ᱵᱟᱠᱚ ᱡᱚᱴᱮᱫᱚᱜ ᱠᱟᱱᱟ? ᱚᱱᱮ ᱚᱱᱟ ᱡᱟᱭᱜᱟ ᱨᱮ ᱟᱹᱞᱤᱧᱟᱜ ᱢᱤᱫᱴᱟᱝ ᱠᱷᱚᱴᱠᱟ ᱥᱮ ᱟᱹᱰᱤ ᱢᱟᱨᱟᱝ ᱰᱟᱣᱩᱴ ᱛᱟᱹᱞᱤᱧ᱾ ᱵᱟᱲᱟᱭ ᱠᱚᱨᱛᱮ ᱜᱮᱞᱮ ᱱᱟᱜᱟᱢ ᱯᱟᱸᱡᱟᱭ ᱦᱩᱭᱩᱜ ᱛᱟᱵᱚᱱᱟ᱾ ᱟᱹᱰᱤ ᱱᱟᱜᱟᱢ ᱯᱟᱸᱡᱟᱭ ᱦᱩᱭᱩᱜᱼᱟ, ᱠᱟᱨᱚᱱ ᱟᱹᱞᱤᱧ ᱫᱚ ᱢᱟᱱᱮ, ᱥᱟᱵ ᱠᱟᱵᱚᱱ, ᱟᱵᱚᱨᱮᱱ ᱵᱚᱸᱜᱟ ᱵᱩᱨᱩ ᱫᱚ ᱢᱩᱨᱛᱤ ᱯᱩᱡᱟᱹ ᱫᱚ ᱥᱮᱫᱟᱭ ᱵᱤᱫᱟᱹᱞ ᱵᱟᱠᱚ ᱢᱩᱨᱛᱤ ᱯᱩᱡᱟᱹ ᱟᱠᱟᱫᱟ᱾ ᱠᱤᱱᱛᱩ ᱚᱱᱟ ᱠᱚ ᱡᱤᱱᱤᱥ ᱫᱚ ᱪᱤᱠᱟ ᱠᱟᱛᱮ ᱛᱟᱦᱞᱮ ᱡᱟᱦᱟᱸᱭ ᱫᱚ ᱯᱟᱨᱥᱚᱱᱟᱞ ᱟᱵᱚ ᱢᱚᱱᱫᱤᱨ ᱨᱮᱵᱚᱱ ᱦᱮᱞᱟᱣ ᱠᱟᱛᱮ ᱵᱚᱱ ᱰᱚᱵᱚᱜ ᱫᱚ, ᱚᱱᱟ ᱫᱚ ᱟᱨ ᱵᱮᱠᱛᱤᱜᱚᱛᱚ᱾ ᱠᱤᱱᱛᱩ ᱚᱲᱟᱜ ᱨᱮᱜᱮ ᱡᱟᱦᱟᱸᱭᱮ ᱵᱚᱸᱜᱟ ᱵᱩᱨᱩ ᱧᱟᱢ ᱠᱟᱛᱮ ᱮ ᱵᱚᱸᱜᱟ ᱵᱩᱨᱩᱜ ᱠᱟᱱ ᱫᱚ, ᱚᱱᱟ ᱨᱮᱱᱟᱜ ᱫᱚ ᱵᱤᱥᱟᱞ ᱨᱚᱦᱚᱥᱥᱚ ᱢᱮᱱᱟᱜ ᱟᱠᱟᱫᱼᱟ᱾ ᱪᱮᱫᱟᱜ ᱱᱩᱭ ᱫᱚ ᱪᱷᱟᱹᱛᱤᱠ ᱵᱚᱸᱜᱟ ᱦᱩᱭ ᱠᱟᱛᱮ ᱪᱮᱫᱟᱜ ᱛᱟᱦᱞᱮ ᱥᱟᱱᱛᱟᱲ ᱴᱷᱮᱱ ᱩᱱᱤ ᱵᱚᱸᱜᱟ ᱵᱩᱨᱩᱭ ᱠᱷᱚᱡᱚᱜ ᱠᱟᱱᱟ? ᱚᱱᱟ ᱨᱮᱱᱟᱜ ᱫᱚ ᱜᱩᱨᱩ ᱨᱚᱦᱚᱥᱥᱚ ᱯᱟᱸᱡᱟ ᱨᱮᱱᱟᱜ ᱫᱚᱨᱠᱟᱨ ᱢᱮᱱᱟᱜ ᱛᱟᱵᱚᱱᱟ᱾ ᱧᱮᱞ ᱠᱚᱵᱮᱱ ᱟᱵᱮᱱ ᱫᱮᱥ ᱫᱩᱱᱤᱭᱟᱹ ᱨᱮ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱟᱠᱟᱫ ᱠᱚᱣᱟ, ᱩᱱᱠᱩ ᱫᱚ ᱪᱷᱟᱹᱛᱤᱠ ᱨᱮᱱ ᱫᱚ ᱵᱚᱸᱜᱟ ᱵᱩᱨᱩ ᱵᱟᱢᱲᱮ ᱠᱚ ᱵᱚᱸᱜᱟᱜᱼᱟ, ᱵᱟᱢᱲᱮ ᱠᱚ ᱵᱚᱸᱜᱟ ᱦᱚᱪᱚ ᱠᱚᱣᱟ, ᱦᱮᱸ ᱵᱟᱝ ᱥᱮ? ᱠᱤᱱᱛᱩ ᱵᱟᱢᱲᱮ ᱚᱠᱟ ᱡᱟᱭᱜᱟ ᱨᱮᱦᱚᱸ ᱵᱟᱵᱮᱱ ᱞᱟᱹᱭ ᱫᱟᱲᱮᱭᱟᱜᱼᱟ ᱡᱮ ᱚᱢᱩᱠ ᱡᱟᱭᱜᱟ ᱨᱮᱱ ᱵᱟᱢᱲᱮ, ᱚᱱᱟ ᱞᱟᱠᱷ ᱨᱮ ᱦᱚᱭᱛᱳ ᱢᱤᱫᱴᱟᱝ ᱵᱟᱨᱭᱟ ᱵᱮᱱ ᱧᱟᱢ ᱫᱟᱲᱮᱭᱟᱜᱼᱟ, ᱡᱮ ᱵᱟᱵᱮᱱ ᱧᱟᱢᱟ ᱚᱱᱠᱟᱱ ᱠᱚᱫᱚ, ᱞᱟᱠᱷ ᱨᱮ ᱢᱤᱫᱴᱟᱝ ᱵᱟᱨᱭᱟ᱾ ᱮᱠᱮᱱ ᱪᱷᱟᱹᱛᱤᱠ ᱡᱟᱹᱛ ᱴᱷᱮᱱ ᱵᱚᱸᱜᱟ ᱵᱩᱨᱩ ᱠᱚ ᱩᱯᱮᱞᱚᱜᱼᱟ, ᱪᱷᱟᱹᱛᱤᱠ ᱡᱟᱹᱛ ᱨᱮᱱ ᱦᱚᱸ, ᱟᱨ ᱵᱟᱢᱲᱮ ᱠᱚ ᱵᱚᱸᱜᱟ ᱠᱚᱣᱟ, ᱵᱚᱸᱜᱟᱭᱟ᱾ ᱟᱵᱮᱱ ᱚᱱᱟ ᱴᱮᱥᱴ ᱠᱟᱛᱮ ᱧᱮᱞ ᱵᱮᱱ᱾ ᱠᱤᱱᱛᱩ ᱵᱟᱢᱲᱮ ᱫᱚ ᱛᱤᱥ ᱨᱮᱦᱚᱸ ᱡᱤᱱᱫᱮᱜᱤ ᱨᱮ ᱚᱠᱟ ᱡᱟᱭᱜᱟ ᱨᱮᱦᱚᱸ ᱵᱟᱵᱮᱱ ᱧᱟᱢᱟ ᱡᱮ ᱩᱢᱩᱠ ᱡᱟᱭᱜᱟ ᱨᱮᱱ ᱵᱟᱢᱲᱮ ᱡᱮ ᱩᱱᱤᱭᱮ ᱵᱚᱸᱜᱟ ᱵᱩᱨᱩ ᱠᱟᱛᱮ ᱟᱡ ᱮ, ᱢᱟᱱᱮ ᱠᱩᱠᱢᱩ ᱛᱮ ᱧᱟᱢ ᱟᱠᱟᱫᱮᱭᱟ ᱟᱨᱮ ᱵᱚᱸᱜᱟ ᱵᱩᱨᱩᱭᱮᱫᱟ᱾ ᱛᱤᱥ ᱨᱮᱦᱚᱸ ᱵᱟᱵᱮᱱ ᱧᱟᱢᱟ᱾ ᱵᱚᱸᱜᱟ ᱵᱩᱨᱩᱣᱟᱜ ᱴᱷᱟᱶ ᱫᱚ ᱮᱠᱢᱟᱛᱨᱚ ᱠᱟᱹᱴᱤᱡ, ᱡᱟᱦᱟᱸ ᱫᱚ ᱠᱟᱹᱴᱤᱡ ᱡᱟᱹᱛ ᱵᱚᱱ ᱢᱮᱛᱟ ᱠᱚ ᱠᱟᱱ, ᱩᱱᱠᱩ ᱴᱷᱮᱱ ᱜᱮ ᱵᱚᱸᱜᱟ ᱵᱩᱨᱩ ᱫᱚ ᱢᱮᱱᱟᱜ ᱟᱠᱟᱫ ᱠᱚᱣᱟ᱾ ᱠᱟᱨᱚᱱ ᱱᱚᱣᱟ ᱜᱮ ᱯᱨᱚᱢᱟᱱᱚᱜ ᱠᱟᱱᱟ ᱡᱮ ᱵᱟᱢᱲᱮ ᱠᱚ ᱵᱚᱸᱜᱟ ᱫᱟᱲᱮᱭᱟᱜᱼᱟ, ᱠᱤᱱᱛᱩ ᱵᱚᱸᱜᱟ ᱵᱩᱨᱩ ᱩᱯᱚᱨ ᱨᱮ ᱠᱳᱱᱳ ᱯᱟᱹᱛᱭᱟᱹᱣ ᱵᱟᱹᱱᱩᱜ ᱟᱠᱟᱫ ᱛᱟᱠᱚᱣᱟ ᱵᱟᱢᱲᱮᱭᱟᱜ᱾ ᱚᱱᱟ ᱦᱚᱛᱮᱡ ᱛᱮ ᱡᱟᱹᱱᱤᱡ ᱵᱚᱸᱜᱟ ᱵᱩᱨᱩ ᱩᱱᱠᱩ ᱵᱟᱠᱚ ᱧᱟᱢ ᱟᱠᱟᱫ ᱠᱚᱣᱟ᱾ ᱟᱨ ᱪᱷᱟᱹᱛᱤᱠ ᱡᱟᱹᱛ ᱫᱚ ᱵᱚᱸᱜᱟ ᱵᱩᱨᱩ ᱟᱵᱚ ᱵᱚᱱ ᱯᱟᱹᱛᱭᱟᱹᱣ ᱢᱮᱱᱟᱜ ᱟᱠᱟᱫ ᱛᱟᱵᱚᱱᱟ ᱢᱚᱱᱮ ᱚᱱᱛᱚᱨ ᱫᱤᱭᱮ, ᱚᱱᱟ ᱦᱚᱛᱮᱡ ᱛᱮ ᱵᱚᱸᱜᱟ ᱵᱩᱨᱩ ᱵᱚᱱ ᱧᱟᱢᱮᱫ ᱠᱚᱣᱟ᱾ ᱵᱤᱥᱟᱞ ᱨᱟᱹᱥᱠᱟᱹ᱾ ᱵᱟᱠᱷᱟᱱ ᱫᱚ ᱟᱵᱚ ᱫᱚ ᱱᱚᱣᱟ ᱫᱤᱥᱚᱢ ᱨᱮᱱ ᱤᱭᱟᱹ ᱠᱟᱱᱟ ᱵᱚᱱ, ᱢᱟᱹᱞᱤᱠ ᱠᱟᱱᱟ ᱵᱚᱱ, ᱛᱚ ᱨᱮᱸᱜᱮᱡ ᱠᱟᱛᱮ ᱢᱮᱱᱟᱜ ᱵᱚᱱᱟ ᱪᱤᱠᱟᱹᱛᱮ? ᱡᱚᱜᱚᱱᱱᱟᱛᱷ ᱢᱚᱱᱫᱤᱨ ᱪᱮᱛᱟᱱ ᱛᱮ ᱚᱱᱟ ᱯᱞᱮᱱ ᱪᱟᱞᱟᱣ ᱞᱮᱱᱠᱷᱟᱱ ᱡᱟᱦᱟᱱᱟᱜ ᱵᱟᱝ ᱡᱟᱦᱟᱱᱟᱜ ᱢᱤᱫᱴᱟᱝ ᱚᱥᱩᱵᱤᱫᱷᱟ ᱥᱮ ᱫᱩᱨᱜᱷᱚᱴᱚᱱᱟ ᱱᱟᱥᱮᱱᱟᱜ ᱦᱩᱱᱟᱹᱝ ᱜᱷᱚᱴᱟᱣ ᱟᱠᱟᱱᱟ ᱚᱱᱟ ᱡᱟᱭᱜᱟ ᱨᱮ᱾ ᱞᱟᱹᱭ ᱟᱠᱚ ᱚᱱᱟ ᱠᱟᱛᱷᱟ᱾ ᱛᱟᱦᱞᱮ ᱚᱱᱟ ᱨᱮᱱᱟᱜ ᱵᱚᱸᱜᱟ ᱵᱩᱨᱩ ᱨᱮᱱᱟᱜ ᱚᱵᱚᱥᱥᱚ ᱡᱟᱹᱱᱤᱡ ᱢᱤᱫᱴᱟᱝ ᱜᱩᱲ ᱨᱚᱦᱚᱥᱥᱚ ᱢᱮᱱᱟᱜ ᱟᱠᱟᱫᱼᱟ᱾ ᱛᱟᱦᱞᱮ ᱪᱮᱫᱟᱜ ᱢᱤᱫᱴᱟᱝ ᱵᱤᱜᱽᱜᱟᱱᱤᱠ ᱟᱵᱤᱥᱠᱟᱨ ᱥᱮ ᱟᱠᱟᱨ ᱠᱟᱜᱼᱟ ᱥᱮ ᱯᱞᱮᱱ ᱫᱚ ᱪᱮᱫᱟᱜ ᱚᱱᱟ ᱡᱟᱭᱜᱟ ᱛᱮᱫᱚ ᱵᱟᱝ ᱪᱟᱞᱟᱣ ᱫᱟᱲᱮᱭᱟᱜ ᱠᱟᱱᱟ? ᱡᱟᱦᱟᱸ ᱛᱤᱱᱟᱹᱜ ᱢᱚᱱᱫᱤᱨ ᱢᱮᱱᱟᱜ ᱟᱠᱟᱫᱼᱟ, ᱡᱚᱛᱚ ᱢᱚᱱᱫᱤᱨ ᱪᱮᱛᱟᱱ ᱛᱮ ᱪᱟᱞᱟᱣ ᱫᱟᱲᱮᱭᱟᱜ ᱠᱟᱱᱟ ᱜᱟᱹᱰᱤ, ᱠᱤᱱᱛᱩ ᱚᱱᱟ ᱡᱟᱭᱜᱟ ᱨᱮ, ᱚᱱᱟ ᱢᱚᱱᱫᱤᱨ ᱪᱮᱛᱟᱱ ᱛᱮᱫᱚ ᱱᱤᱛ ᱯᱚᱨᱡᱚᱱᱛᱚ ᱵᱟᱝ ᱠᱚ, ᱵᱳᱭᱜᱟᱱᱤᱠᱟᱜ ᱚᱱᱟ ᱡᱟᱦᱟᱸ ᱯᱞᱮᱱ ᱟᱵᱤᱥᱠᱟᱨ ᱟᱠᱟᱫ ᱟᱭ, ᱚᱱᱟ ᱚᱸᱰᱮ ᱥᱟᱠᱥᱮᱥᱯᱷᱩᱞ ᱵᱟᱭ ᱦᱩᱭ ᱟᱠᱟᱱᱟ᱾ ᱟᱨ ᱥᱟᱹᱨᱤ ᱥᱮ ᱱᱟᱥᱮ ᱠᱚ ᱞᱟᱹᱭᱟ ᱡᱮ ᱡᱟᱦᱟᱸ ᱥᱮᱫ ᱮ ᱦᱚᱭᱟ, ᱛᱟᱨ ᱩᱞᱴᱟᱹ ᱥᱮᱫ ᱛᱮ ᱚᱸᱰᱮᱱᱟᱜ ᱤᱭᱟᱹ ᱫᱚ, ᱯᱷᱞᱮᱜ ᱫᱚ ᱤᱭᱟᱹ ᱩᱰᱟᱹᱜᱼᱟ᱾ ᱟᱨᱚ ᱢᱤᱫᱴᱟᱝ ᱠᱟᱛᱷᱟ ᱟᱹᱞᱤᱧ ᱞᱤᱧ ᱞᱟᱹᱭᱟ, ᱟᱹᱞᱤᱧ ᱫᱚᱞᱤᱧ ᱢᱚᱱᱮᱭᱟ ᱡᱮ ᱡᱟᱦᱟᱸᱭ ᱢᱟᱹᱱᱢᱤᱭᱟᱜ ᱵᱚᱸᱜᱟ ᱵᱩᱨᱩ ᱩᱯᱚᱨ ᱨᱮ ᱯᱟᱹᱛᱭᱟᱹᱣ ᱢᱮᱱᱟᱜ ᱟᱠᱟᱫ ᱛᱟᱭᱟ, ᱟᱡ ᱡᱟᱦᱟᱸᱭ ᱢᱮᱱᱟ ᱚᱱᱟ ᱦᱩᱭᱩᱜ ᱛᱟᱭᱟ, ᱚᱱᱟ ᱫᱚ 100 ᱨᱮᱱᱟᱜ 100 ᱨᱮ ᱜᱮᱨᱮᱱᱴᱤ ᱞᱤᱧ ᱞᱟᱹᱭ ᱫᱟᱲᱮᱭᱟᱜᱼᱟ᱾ ᱟᱹᱞᱤᱧ ᱫᱚ ᱯᱨᱚᱢᱟᱱ ᱠᱮ ᱥᱟᱛ ᱪᱷᱟᱲᱟ ᱵᱟᱹᱞᱤᱧ ᱨᱚᱲᱟ᱾ ᱟᱹᱞᱤᱧ, ᱤᱧ ᱜᱚᱜᱚ ᱠᱟᱹᱴᱤᱡ ᱨᱮᱭ ᱜᱚᱡ ᱵᱟᱹᱜᱤ ᱟᱠᱟᱫ ᱞᱤᱧᱟᱹ, ᱢᱟᱱᱮ ᱟᱛᱛᱚᱦᱚᱛᱛᱟ ᱟᱠᱟᱫ ᱟᱭ, ᱢᱟᱱᱮ ᱵᱤᱥ ᱡᱚᱢ ᱠᱟᱛᱮ ᱮ ᱜᱚᱡ ᱞᱮᱱᱟ᱾ ᱩᱱ ᱠᱷᱚᱱᱟᱝ ᱢᱟᱱᱮ ᱟᱹᱞᱤᱧ ᱫᱚ ᱠᱩᱲᱤ ᱦᱚᱯᱚᱱ ᱛᱮᱫ ᱫᱚ ᱩᱯᱚᱞᱚᱠᱠᱷᱚ ᱩᱱᱠᱩ ᱥᱟᱞᱟᱜ ᱫᱚ ᱨᱚᱲ ᱟᱹᱞᱤᱧ, ᱡᱚᱵᱚᱨ ᱠᱤᱪᱷᱩ ᱟᱹᱞᱤᱧ, ᱢᱮᱱᱠᱷᱟᱱ ᱫᱚ ᱠᱩᱲᱤ ᱦᱚᱯᱚᱱ ᱡᱟᱹᱛ ᱩᱯᱚᱨ ᱨᱮ ᱢᱤᱫᱴᱟᱝ ᱨᱟᱹᱜᱤ ᱥᱮ ᱟᱹᱲᱤᱥ ᱢᱤᱫᱴᱟᱝ ᱡᱚᱱᱚᱢ ᱞᱮᱱ ᱛᱟᱹᱞᱤᱧᱟ ᱟᱹᱞᱤᱧᱟᱜ ᱚᱱᱛᱚᱨ ᱨᱮ᱾ ᱪᱮᱫᱟᱜ, ᱢᱤᱫᱴᱟᱝ ᱜᱮ ᱠᱟᱛᱷᱟ ᱛᱟᱹᱞᱤᱧ ᱡᱮ ᱤᱧ ᱜᱚᱜᱚ, ᱜᱚ ᱵᱟ ᱠᱟᱹᱭᱡᱟᱹ ᱠᱷᱟᱹᱯᱟᱹᱨᱤ ᱚᱲᱟᱜ ᱥᱚᱝᱥᱟᱨ ᱨᱮᱫᱚ ᱦᱩᱭᱩᱜ ᱜᱮᱭᱟ ᱥᱮ? ᱟᱫᱚ ᱩᱱ ᱫᱚᱞᱤᱧ ᱯᱟᱲᱦᱟᱜ ᱠᱟᱱ ᱛᱟᱦᱮᱸ ᱠᱟᱱᱟ᱾ ᱟᱹᱞᱤᱧ ᱱᱤᱭᱟᱹ ᱜᱮ ᱤᱭᱟᱹ ᱛᱟᱹᱞᱤᱧ ᱡᱮ ᱤᱧ ᱜᱚᱜᱚ ᱛᱟᱦᱞᱮ ᱪᱮᱫᱟᱜ ᱡᱤᱣᱤ ᱠᱷᱚᱛᱤ ᱠᱮᱫ ᱛᱟᱭᱟ? ᱤᱧ ᱛᱮ ᱤᱧ ᱢᱟᱢᱟ ᱚᱲᱟᱜ ᱮ ᱤᱫᱤ ᱫᱟᱲᱮᱭᱟᱜ, ᱟᱹᱛᱠᱤᱨ ᱫᱟᱲᱮᱭᱟᱹᱧ ᱠᱮᱭᱟ, ᱥᱮ ᱟᱹᱠᱤᱱ ᱵᱟᱹᱠᱤᱱ ᱵᱚᱱᱚᱫᱚᱜ ᱠᱟᱱᱟ, ᱚᱸᱰᱮ ᱡᱟᱦᱟᱸ ᱞᱮᱠᱟ ᱠᱟᱛᱮ ᱤᱧᱮ ᱦᱟᱨᱟ ᱢᱟᱹᱱᱩᱥ ᱠᱤᱧᱟᱹ᱾ ᱠᱤᱱᱛᱩ ᱤᱧ ᱜᱚᱜᱚ ᱚᱱᱟ ᱵᱟᱝ ᱠᱟᱛᱮ ᱟᱡ ᱡᱤᱣᱤ ᱱᱟᱥᱟᱣ ᱠᱮᱫ ᱛᱟᱭᱟ᱾ ᱤᱧ ᱢᱤᱫᱴᱟᱝ ᱩᱱ ᱚᱠᱛᱚ ᱨᱮᱞᱤᱧ ᱞᱟᱹᱭ ᱟᱠᱟᱫ ᱵᱮᱱᱟ ᱡᱮ ᱵᱷᱟᱹᱞᱤ ᱥᱴᱩᱰᱮᱱᱴ ᱜᱮᱞᱮ, ᱫᱚᱢᱮ ᱠᱷᱟᱨᱟᱯ ᱥᱴᱩᱰᱮᱱᱴ ᱫᱚ ᱵᱟᱹᱞᱤᱧ ᱛᱟᱦᱮᱸ ᱠᱟᱱᱟ, ᱵᱷᱟᱹᱜᱤ ᱥᱴᱩᱰᱮᱱᱴ ᱜᱮᱞᱤᱧ ᱛᱟᱦᱮᱸ ᱠᱟᱱᱟ᱾ ᱠᱟᱨᱚᱱ ᱟᱹᱞᱤᱧᱟᱜ ᱡᱤᱵᱚᱱᱤ ᱫᱚ ᱤᱧ ᱜᱚᱜᱚ ᱦᱚᱛᱮᱡ ᱛᱮ ᱤᱲᱤᱡ ᱟᱠᱟᱱ ᱛᱟᱹᱞᱤᱧᱟ, ᱞᱤᱧ ᱞᱟᱹᱭ ᱟᱵᱮᱱ ᱠᱟᱱᱟ᱾ ᱟᱫᱚ ᱚᱱᱟ ᱨᱟᱹᱜᱤ ᱛᱮ ᱤᱧ ᱜᱚᱜᱚ ᱫᱚ, ᱢᱟᱱᱮ ᱩᱱ ᱫᱤᱱ ᱠᱷᱚᱱᱟᱜ ᱢᱟᱱᱮ ᱵᱟᱹᱲᱤᱡ ᱢᱮᱫ ᱛᱮᱜᱮᱞᱤᱧ ᱧᱮᱞᱮ ᱠᱟᱱ ᱛᱟᱦᱮᱸ ᱠᱟᱱᱟ᱾ ᱢᱟᱱᱮ ᱤᱧ ᱜᱚᱜᱚ ᱩᱱᱤ ᱜᱮ ᱯᱚᱨᱮ, ᱩᱱᱤ ᱞᱤᱧ ᱨᱟᱹᱜᱤ ᱟᱹᱲᱤᱥ, ᱢᱟᱱᱮ ᱟᱹᱞᱤᱧ ᱠᱩᱲᱤ ᱦᱚᱯᱚᱱ ᱢᱟᱱᱮ ᱡᱟᱹᱛ ᱛᱮᱫ ᱜᱮ ᱟᱫᱚ ᱢᱟᱱᱮ ᱵᱤᱥᱥᱟᱥ ᱟᱫ ᱞᱮᱱ ᱛᱟᱹᱞᱤᱧᱟ᱾ ᱮᱨᱯᱚᱨᱮ ᱟᱹᱞᱤᱧ ᱞᱤᱧ ᱵᱟᱯᱞᱟᱭᱮᱱᱟ᱾ ᱵᱟᱯᱞᱟᱭᱟᱫ ᱞᱤᱧᱟᱹ ᱠᱚ, ᱵᱟᱯᱞᱟ ᱠᱟᱛᱮ ᱟᱹᱞᱤᱧ ᱨᱮᱱ ᱚᱲᱟᱜ ᱜᱚᱢᱠᱮ ᱞᱤᱧ ᱢᱮᱛᱟᱭ ᱠᱟᱱᱟ, ᱡᱚᱠᱷᱚᱱ ᱵᱟᱯᱞᱟ ᱠᱟᱛᱮ ᱢᱤᱫ ᱵᱟᱨ ᱪᱟᱸᱫᱚ ᱦᱩᱭ ᱱᱟᱞᱤᱧ, ᱦᱩᱭ ᱠᱟᱛᱮ ᱢᱮᱛᱟᱭ ᱠᱟᱱᱟᱞᱤᱧ, ᱵᱟᱯᱞᱟ ᱢᱟᱛᱚ ᱤᱧ ᱥᱟᱞᱟᱜ ᱟᱢ ᱵᱟᱯᱞᱟ ᱦᱩᱭᱮᱱ ᱛᱟᱢᱟ, ᱢᱮᱛᱟᱭ ᱠᱟᱱᱟᱞᱤᱧ, ᱤᱧᱟᱹᱝ ᱰᱤᱥᱤᱥᱮᱱ ᱪᱮᱫ ᱠᱟᱱᱟ ᱟᱢᱮᱢ ᱵᱟᱲᱟᱭᱟ? ᱟᱫᱚᱭ ᱢᱮᱱᱫᱟ, ᱵᱟᱹᱧ ᱵᱟᱲᱟᱭᱟ᱾ ᱢᱮᱛᱟᱭ ᱠᱟᱱᱟᱞᱤᱧ, ᱱᱤᱭᱟᱹ ᱡᱚᱱᱢᱚ ᱨᱮᱫᱚ ᱟᱞᱚᱢ ᱟᱥᱟᱜᱼᱟ ᱡᱮ ᱠᱩᱲᱤ ᱜᱤᱫᱽᱨᱟᱹ ᱮᱸᱜᱟᱛᱚᱜ ᱟᱹᱧ ᱢᱮᱱᱛᱮ, ᱚᱱᱟ ᱠᱷᱚᱡ ᱫᱚ ᱤᱧ ᱴᱷᱮᱡ ᱥᱚᱝᱥᱟᱨ ᱠᱚᱨᱛᱮ ᱜᱮᱞᱮ ᱚᱱᱟ ᱠᱷᱚᱡ ᱟᱢ ᱪᱷᱟᱰᱟ ᱨᱮ ᱛᱟᱦᱮᱱ ᱦᱩᱭᱩᱜ ᱛᱟᱢᱟ᱾ ᱟᱫᱚ ᱯᱚᱨᱮᱛᱮ ᱟᱫᱚᱭ ᱢᱮᱱᱫᱟ ᱡᱟᱹᱱᱤᱡ, ᱦᱮᱸ, ᱱᱚᱣᱟᱭ ᱮᱲᱮ ᱠᱟᱛᱷᱟ ᱜᱮᱭ ᱞᱟᱹᱭᱫᱟ, ᱵᱩᱡᱷᱟᱹᱣ ᱫᱟᱵᱮᱱ᱾ ᱟᱫᱚ ᱠᱷᱟᱡ ᱫᱚᱞᱤᱧ ᱢᱮᱱᱫᱟ, ᱡᱤᱵᱚᱱ ᱨᱮ ᱮᱠᱷᱚᱱᱳ ᱥᱚᱢᱚᱭ ᱢᱮᱱᱟᱜᱼᱟ, ᱟᱢ ᱵᱟᱹᱜᱤ ᱫᱟᱲᱮᱭᱟᱜ ᱟᱢ, ᱤᱧ ᱴᱷᱮᱡ ᱫᱚ ᱵᱟᱹᱜᱤᱜ ᱢᱮ, ᱠᱤᱱᱛᱩ ᱡᱤᱵᱚᱱ ᱨᱮ ᱟᱞᱚᱢ ᱟᱥᱟᱜᱼᱟ ᱡᱮ ᱠᱩᱲᱤ ᱜᱤᱫᱽᱨᱟᱹ ᱮᱸᱜᱟᱛᱚᱜ ᱟᱹᱧ ᱢᱮᱱᱛᱮ᱾ ᱠᱤᱱᱛᱩ ᱞᱟᱹᱭ ᱛᱮ ᱵᱟᱵᱮᱱ ᱯᱟᱹᱛᱭᱟᱹᱜᱼᱟ, ᱟᱹᱞᱤᱧ ᱡᱮ ᱵᱟᱨᱭᱟ ᱵᱟᱹᱵᱩ ᱛᱟᱹᱠᱤᱱ ᱵᱚᱸᱜᱟ ᱵᱩᱨᱩᱣᱟᱜ ᱯᱟᱹᱛᱭᱟᱹᱣ ᱢᱮᱱᱟᱜ ᱟᱠᱟᱫ ᱛᱟᱹᱞᱤᱧᱟ, ᱡᱟᱦᱟᱸ ᱟᱹᱞᱤᱧ ᱞᱤᱧ ᱵᱚᱸᱜᱟ ᱵᱩᱨᱩ ᱴᱷᱮᱱ ᱞᱤᱧ ᱪᱟᱦᱟᱣ ᱠᱟᱱᱟ ᱡᱮ ᱟᱹᱞᱤᱧ ᱨᱮᱱ ᱵᱟᱨᱭᱟ ᱠᱚᱲᱟ ᱜᱤᱫᱽᱨᱟᱹ ᱠᱤᱱ ᱦᱩᱭᱩᱜ ᱢᱟ, ᱵᱟᱨᱭᱟ ᱠᱚᱲᱟ ᱜᱤᱫᱽᱨᱟᱹ ᱠᱤᱱ ᱦᱩᱭ ᱟᱠᱟᱱᱟ, ᱮᱠᱫᱚᱢ ᱵᱚᱞᱚ ᱠᱚᱦᱚᱸ ᱞᱤᱧ ᱦᱟᱛᱟᱣ ᱟᱠᱟᱫ ᱠᱤᱱᱟ, ᱞᱤᱧ ᱞᱟᱹᱭᱟᱫ ᱵᱮᱱᱟ᱾ ᱮᱠᱢᱟᱛᱨᱚ ᱚᱱᱟ ᱨᱮᱱᱟᱜ ᱤᱭᱟᱹ ᱫᱚ ᱦᱩᱭᱩᱜ ᱠᱟᱱᱟ, ᱟᱹᱞᱤᱧᱟᱜ ᱵᱚᱸᱜᱟ ᱵᱩᱨᱩ ᱩᱯᱚᱨᱮ ᱯᱟᱹᱛᱭᱟᱹᱣ ᱢᱮᱱᱟᱜ ᱟᱠᱟᱫ ᱛᱟᱹᱞᱤᱧᱟ, ᱟᱹᱞᱤᱧ ᱡᱟᱦᱟᱸ ᱞᱤᱧ ᱢᱮᱱᱟ ᱚᱱᱟ ᱜᱮ ᱦᱩᱭᱩᱜᱼᱟ᱾ ᱮᱨ ᱯᱚᱨᱮ ᱡᱟᱦᱟᱸᱭ ᱦᱚᱲ ᱵᱚᱸᱜᱟ ᱵᱩᱨᱩ ᱩᱯᱚᱨᱮ ᱯᱟᱹᱛᱭᱟᱹᱣ ᱵᱟᱹᱱᱩᱜ ᱛᱟᱭᱟ, ᱚᱱᱟ ᱫᱚ ᱵᱚᱸᱜᱟ ᱵᱩᱨᱩ ᱨᱮᱱᱟᱜ, ᱤᱧ ᱡᱮ ᱡᱟᱦᱟᱱ ᱡᱤᱱᱤᱥᱤᱧ ᱨᱚᱲᱟ, ᱨᱚᱲ ᱜᱮ, ᱨᱚᱲ ᱠᱟᱡᱟᱧ ᱞᱟᱹᱭᱟ, ᱢᱟᱱᱮ ᱠᱤᱪᱷᱩ ᱠᱤᱪᱷᱩ ᱠᱷᱮᱛᱨᱚ ᱢᱮᱱᱟᱜᱼᱟ, ᱨᱚᱲ ᱠᱟᱡᱟ᱾ ᱚᱱᱟ ᱨᱚᱲ ᱜᱮ ᱡᱟᱦᱟᱸ ᱞᱤᱧ ᱢᱮᱱᱟ ᱡᱮ ᱱᱚᱣᱟ ᱤᱧᱟᱹᱜ ᱥᱟᱠᱥᱮᱥ ᱱᱚᱣᱟ ᱦᱩᱭᱩᱜ ᱛᱤᱧᱟᱹ, ᱚᱱᱟ ᱜᱮ ᱦᱩᱭᱩᱜᱼᱟ, ᱞᱤᱧ ᱞᱟᱹᱭᱟᱫ ᱵᱤᱱᱟ᱾ ᱱᱚᱣᱟ ᱫᱚ ᱟᱹᱞᱤᱧᱟᱜ ᱵᱮᱠᱛᱤᱜᱚᱛᱚ, ᱟᱹᱞᱤᱧᱟᱜ ᱱᱚᱣᱟ ᱫᱚ ᱤᱭᱟᱹ ᱠᱟᱱᱟ, ᱯᱨᱚᱢᱟᱱ᱾ ᱱᱚᱣᱟ ᱜᱮ ᱫᱤᱥᱚᱢ, ᱟᱹᱞᱤᱧ ᱟᱵᱮᱱ ᱴᱷᱮᱱ ᱞᱤᱧ ᱞᱟᱹᱭ ᱟᱵᱮᱱ ᱠᱟᱱᱟ, ᱟᱵᱮᱱ ᱡᱩᱫᱤ ᱡᱟᱦᱟᱸ ᱵᱮᱱ ᱪᱟᱦᱟᱣᱟ ᱵᱚᱸᱜᱟ ᱵᱩᱨᱩ ᱴᱷᱮᱱ, ᱚᱱᱟ ᱵᱮᱱ ᱧᱟᱢᱟ, ᱞᱤᱧ ᱞᱟᱹᱭᱟᱫ ᱵᱮᱱᱟ᱾ ᱡᱮ ᱢᱚᱱᱮ ᱯᱩᱨᱟᱹ ᱚᱱᱟ ᱵᱚᱸᱜᱟ ᱵᱩᱨᱩ ᱯᱩᱨᱟᱹ ᱯᱟᱹᱛᱭᱟᱹᱣ ᱦᱩᱭᱩᱜ ᱠᱟᱱᱟ ᱢᱮᱱ ᱡᱤᱱᱤᱥ᱾ ᱟᱨ ᱢᱤᱫᱴᱟᱝ ᱦᱚᱲ ᱡᱩᱫᱤ ᱯᱟᱹᱛᱭᱟᱹᱣ ᱡᱤᱱᱤᱥᱴᱟ ᱵᱟᱝ ᱛᱟᱦᱮᱱ ᱛᱟᱭᱟ, ᱡᱤᱱᱫᱮᱜᱤ ᱨᱮ ᱵᱟᱝ, ᱚᱱᱟ ᱥᱚᱯᱷᱚᱞᱚᱛᱟ ᱵᱟᱝ ᱦᱩᱭᱩᱜ ᱛᱟᱭᱟ, ᱫᱤᱱ ᱪᱮᱞᱮᱧᱡᱽ ᱮᱫᱟ᱾ ᱵᱚᱸᱜᱟ ᱵᱩᱨᱩ ᱫᱚ ᱡᱟᱹᱥᱛᱤ ᱡᱤᱱᱤᱥ ᱫᱚ ᱵᱟᱝ ᱠᱟᱱᱟ, ᱡᱟᱦᱟᱸ ᱞᱮᱠᱟᱱ ᱡᱤᱱᱤᱥ ᱫᱚ ᱵᱟᱝ ᱠᱟᱱᱟ᱾ ᱚᱱᱟ ᱫᱚ ᱴᱷᱤᱠ ᱜᱮ ᱜᱚᱝᱠᱮ, ᱟᱹᱞᱤᱧᱟᱜ ᱠᱟᱛᱷᱟ ᱵᱩᱡᱽ ᱨᱮᱱᱟᱜ ᱪᱮᱥᱴᱟᱭ ᱵᱮᱱ᱾ ᱩᱱᱤ ᱫᱚ ᱵᱚᱸᱜᱟ ᱵᱩᱨᱩ ᱫᱚ ᱢᱮᱱᱟᱜ ᱠᱚᱣᱟ, ᱵᱚᱸᱜᱟ ᱵᱩᱨᱩ ᱠᱚ ᱵᱟᱧᱪᱟᱣᱮᱫ ᱵᱚᱱᱟ, ᱠᱤᱱᱛᱩ ᱚᱱᱠᱟ ᱞᱮᱠᱟᱱᱟᱜ ᱤᱭᱟᱹ ᱠᱚᱨᱮ, ᱠᱤᱱᱛᱩ ᱟᱵᱚ ᱥᱟᱱᱛᱟᱲ ᱨᱮᱱ ᱵᱚᱸᱜᱟ ᱵᱩᱨᱩ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱟᱵᱚ ᱠᱩᱠᱞᱤ ᱨᱮᱱᱟᱜ ᱢᱮᱱᱟᱜ ᱛᱟᱵᱚᱱᱟ, ᱱᱚᱣᱟ ᱵᱟᱲᱟᱭ ᱨᱮᱱᱟᱜ ᱛᱟᱵᱚᱱᱟ᱾ ᱩᱱᱤ ᱫᱚ ᱚᱱᱟ ᱠᱷᱚᱡᱚᱜ ᱠᱟᱱᱟ᱾ ᱴᱷᱤᱠ ᱜᱮ᱾ ᱡᱟᱦᱟᱸ ᱠᱚᱨᱮ ᱜᱮ ᱵᱟᱭ ᱞᱟᱹᱭᱫᱟ, ᱠᱟᱛᱷᱟ ᱵᱟᱵᱮᱱ ᱟᱸᱡᱚᱢᱮᱫ ᱛᱮ, ᱞᱟᱹᱭᱫᱟᱭ ᱡᱟᱦᱟᱸ ᱠᱚᱨᱮ ᱜᱮ ᱧᱮᱞ ᱠᱚ ᱦᱩᱭᱩᱜ ᱠᱟᱱᱟ, ᱩᱱᱠᱩ ᱠᱚᱨᱮᱱ ᱜᱮ ᱵᱚᱸᱜᱟ ᱵᱩᱨᱩ ᱠᱚ ᱧᱮᱞ ᱧᱟᱢᱚᱜ ᱠᱟᱱᱟ ᱜᱚᱴᱟ ᱜᱮ᱾ ᱮᱨᱯᱚᱨᱮ ᱚᱱᱟ ᱫᱚ ᱨᱚᱦᱚᱥᱭᱚ ᱯᱟᱸᱡᱟᱭ ᱦᱩᱭᱩᱜᱼᱟ᱾ ᱡᱮ ᱵᱟᱧᱪᱟᱜ ᱵᱚᱱᱟ ᱠᱚ ᱴᱷᱤᱠ ᱜᱮᱭᱟ, ᱚᱱᱟ ᱫᱚ ᱱᱟᱯᱟᱭ ᱠᱟᱛᱷᱟ ᱵᱮᱱ ᱞᱟᱹᱭ ᱠᱮᱫᱟ ᱡᱮ ᱱᱚᱝᱠᱟ ᱵᱚᱸᱜᱟ ᱫᱟᱲᱮ ᱢᱮᱱᱟᱜᱼᱟ, ᱚᱱᱟ ᱫᱚ ᱴᱷᱤᱠ ᱜᱮᱭᱟ᱾ ᱟᱵᱚᱨᱮᱱ ᱠᱟᱱᱟ ᱠᱚ ᱥᱮ ᱵᱟᱝ ᱠᱟᱱᱟ ᱠᱚ, ᱚᱱᱟ ᱵᱟᱲᱟᱭ ᱨᱮᱱᱟᱜ ᱢᱮᱱᱟᱜᱼᱟ, ᱦᱮᱸ ᱥᱮ? ᱩᱱᱤ ᱚᱱᱟᱭ ᱞᱟᱹᱭ ᱦᱚᱪᱚᱭᱮᱫᱟ᱾ ᱮᱨᱯᱚᱨᱮ ᱟᱵᱚᱨᱮᱱ ᱦᱚᱸᱠᱚ ᱞᱟᱹᱭᱟ ᱡᱮ 33 ᱠᱳᱴᱤ ᱫᱮᱵᱚᱛᱟ ᱢᱮᱱᱟᱜ ᱠᱚᱣᱟ, ᱫᱤᱠᱩ ᱨᱮᱱ ᱦᱚᱸ 33 ᱠᱳᱴᱤ ᱫᱮᱵᱚᱛᱟ ᱢᱮᱱᱟᱜ ᱠᱚᱣᱟ᱾ ᱮᱨᱯᱚᱨᱮ ᱚᱱᱟ ᱠᱚᱫᱚ ᱟᱵᱚᱨᱮᱱ ᱩᱱᱠᱩ ᱠᱟᱱᱟ ᱠᱚ ᱥᱮ ᱵᱟᱝ ᱠᱟᱱᱟ ᱠᱚ, ᱚᱱᱟ ᱨᱮᱱᱟᱜ ᱫᱚ ᱜᱩᱨᱩ ᱨᱚᱦᱚᱥᱭᱚ ᱯᱟᱸᱡᱟ ᱨᱮᱱᱟᱜ ᱫᱚᱨᱠᱟᱨ ᱢᱮᱱᱟᱜᱼᱟ᱾ ᱟᱨ ᱟᱹᱞᱤᱧ ᱫᱚ ᱮᱴᱟᱜ ᱨᱚᱠᱚᱢ ᱞᱤᱧ ᱢᱮᱱᱟ, ᱪᱮᱫ ᱞᱮᱠᱟ ᱞᱤᱧ, ᱢᱟᱱᱮ ᱞᱤᱧ ᱢᱮᱱᱟ, ᱟᱹᱞᱤᱧᱟᱜ ᱵᱮᱠᱛᱤᱜᱚᱛᱚ ᱛᱮ ᱢᱮᱱᱟᱞᱤᱧ, ᱫᱟᱜ ᱫᱚ ᱫᱟᱜ ᱠᱟᱱ ᱜᱮᱭᱟ, ᱚᱱᱟ ᱫᱚ ᱮᱨᱯᱚᱨᱮ ᱣᱟᱴᱟᱨ ᱵᱮᱱ ᱢᱮᱱ ᱨᱮᱦᱚᱸ ᱫᱟᱜ ᱜᱮ, ᱟᱨ ᱟᱵᱚ ᱫᱟᱜ ᱵᱚᱱ ᱢᱮᱱ ᱨᱮᱦᱚᱸ ᱫᱟᱜ ᱜᱮ, ᱟᱨ ᱯᱟᱹᱱᱤ ᱵᱚᱱ ᱢᱮᱱ ᱨᱮᱦᱚᱸ ᱫᱟᱜ ᱜᱮ᱾ ᱚᱱᱟ ᱜᱮᱛᱚ ᱞᱟᱹᱭᱫᱟ, ᱚᱱᱟ ᱜᱮᱛᱚ ᱨᱮᱥᱱᱟᱞ ᱜᱚᱢᱠᱮ ᱞᱟᱹᱭᱫᱟ, ᱞᱟᱹᱭᱫᱟᱭ ᱥᱤᱵ ᱜᱮ ᱠᱟᱱᱟᱭ ᱢᱟᱨᱟᱝ ᱵᱩᱨᱩ, ᱚᱱᱠᱟ ᱠᱚ ᱞᱟᱹᱭᱫᱟ᱾ ᱮᱨᱯᱚᱨᱮ ᱟᱵᱚ ᱥᱟᱱᱛᱟᱲ ᱛᱮᱵᱚᱱ ᱢᱮᱱᱫᱟ ᱪᱟᱸᱫᱳ ᱵᱚᱸᱜᱟ, ᱮᱨᱯᱚᱨᱮ ᱫᱤᱠᱩ ᱛᱮᱠᱚ ᱢᱮᱛᱟᱜ ᱠᱟᱱᱟ ᱵᱷᱚᱜᱚᱵᱟᱱ, ᱟᱨ ᱤᱭᱟᱹ ᱛᱮᱠᱚ ᱢᱮᱱᱫᱟ ᱟᱞᱞᱟ, ᱤᱭᱟᱹᱛᱮ, ᱤᱝᱞᱤᱥ ᱛᱮᱠᱚ ᱢᱮᱱᱫᱟ ᱜᱚᱰ᱾ ᱟᱹᱞᱤᱧ ᱜᱮᱞᱤᱧ ᱢᱮᱱᱟ, ᱢᱤᱫᱴᱟᱝ ᱠᱟᱱ ᱜᱮᱭᱟ, ᱟᱞᱟᱫᱟ ᱨᱮᱱᱟᱜ ᱠᱳᱱᱳ ᱜᱚᱞᱯᱚ ᱜᱮ ᱵᱟᱹᱱᱩᱜ ᱟᱠᱟᱫᱼᱟ᱾ ᱟᱫᱚ ᱟᱹᱞᱤᱧᱟᱜ ᱵᱮᱠᱛᱤᱜᱚᱛᱚ ᱚᱱᱟ ᱫᱚ, ᱟᱹᱞᱤᱧ ᱫᱚ ᱵᱟᱹᱞᱤᱧ ᱢᱮᱛᱟ ᱠᱚ ᱠᱟᱱᱟ ᱡᱮ ᱮᱨᱯᱚᱨᱮ ᱚᱠᱚᱭ ᱢᱮᱱᱫᱟ ᱵᱟᱝ, ᱱᱚᱣᱟ ᱫᱚ ᱵᱟᱝ ᱠᱟᱱᱟ᱾ ᱟᱹᱞᱤᱧ ᱫᱚ ᱟᱹᱞᱤᱧᱟᱜ ᱵᱮᱠᱛᱤᱜᱚᱛᱚ ᱨᱮᱫᱚᱞᱤᱧ ᱢᱮᱱᱫᱟ ᱢᱤᱫᱴᱟᱝ ᱠᱟᱱ ᱜᱮᱭᱟ᱾ ᱚᱠᱚᱭ ᱚᱠᱟ ᱞᱮᱠᱟᱛᱮ ᱦᱚᱦᱚ ᱠᱟᱣᱫᱮᱭᱟ, ᱩᱱᱤ ᱚᱱᱠᱟ ᱛᱮᱭ ᱜᱚᱝᱮᱭᱟ᱾ ᱮᱨᱯᱚᱨᱮ ᱥᱟᱵ ᱠᱟᱜ ᱵᱮᱱ, ᱫᱩᱠ ᱫᱩᱱᱤᱭᱟᱹ ᱨᱮ ᱫᱚ ᱵᱟᱝ ᱜᱟᱱᱚᱜᱼᱟ, ᱟᱫᱚ ᱵᱩᱡᱽ ᱵᱮᱱ, ᱟᱫᱚ ᱱᱚᱣᱟ ᱨᱮᱜᱮ ᱟᱫᱚ ᱨᱮᱥᱱᱟᱞ ᱜᱚᱢᱠᱮ ᱫᱚ ᱢᱤᱫ ᱯᱚᱠᱠᱷᱮ ᱫᱚ ᱴᱷᱤᱠ ᱜᱮᱭ ᱞᱟᱹᱭ ᱮᱫᱟ ᱩᱱᱤ ᱫᱚ᱾ ᱪᱮᱫᱟᱜ ᱥᱮ ᱵᱟᱝ, ᱵᱟᱝ, ᱩᱱᱤ ᱪᱟᱞᱟᱜ ᱠᱟᱱᱟ ᱡᱟᱦᱟᱸ ᱨᱮ ᱠᱚ ᱫᱟᱞ ᱜᱚᱡ ᱵᱚᱱ ᱪᱟᱞᱟᱜ ᱠᱟᱱᱟ ᱚᱱᱟ ᱡᱟᱭᱜᱟ ᱨᱮ᱾ ᱡᱤᱨᱳ ᱵᱟᱝ, ᱵᱟᱝ, ᱢᱤᱫ ᱯᱚᱠᱠᱷᱮ ᱫᱚ ᱴᱷᱤᱠ ᱜᱮ ᱞᱟᱹᱭ ᱮᱫᱟ, ᱢᱤᱫ ᱯᱚᱠᱠᱷᱮ ᱫᱚ ᱴᱷᱤᱠ ᱜᱮ ᱞᱟᱹᱭ ᱮᱫᱟ᱾ ᱟᱹᱞᱤᱧ ᱫᱚ ᱡᱟᱦᱟᱸ ᱴᱷᱤᱠᱟᱜ ᱫᱚ ᱟᱹᱞᱤᱧ ᱫᱚ ᱵᱟᱹᱞᱤᱧ ᱚᱥᱤᱠᱟᱹᱨᱟ ᱡᱮ ᱵᱟᱝ, ᱱᱚᱣᱟ ᱫᱚ ᱴᱷᱤᱠ ᱫᱚ ᱵᱟᱭ ᱞᱟᱹᱭ ᱮᱫᱟ᱾ ᱟᱨ ᱠᱤᱪᱷᱩ ᱠᱤᱪᱷᱩ ᱫᱚ ᱯᱩᱨᱟᱹ ᱜᱮᱞᱤᱧ ᱚᱥᱤᱠᱟᱹᱨᱚᱜᱼᱟ ᱟᱹᱞᱤᱧ᱾ ᱵᱩᱡᱽ ᱠᱮᱫᱟ ᱵᱮᱱ? ᱠᱤᱪᱷᱩ ᱠᱤᱪᱷᱩ ᱡᱤᱱᱤᱥ ᱨᱮᱫᱚ ᱯᱩᱨᱟᱹ ᱜᱮᱞᱤᱧ ᱚᱥᱤᱠᱟᱹᱨᱚᱜᱼᱟ᱾ ᱚᱱᱟ ᱡᱟᱦᱟᱸ ᱵᱮᱱ ᱟᱲᱟᱜ ᱟᱠᱟᱫ ᱦᱚᱞᱟ ᱢᱟᱦᱫᱮᱨ, ᱚᱱᱟ ᱨᱮᱱᱟᱜ ᱫᱚ ᱢᱚᱴᱟᱢᱩᱴᱤ ᱴᱷᱤᱠ ᱡᱩᱠᱛᱤ ᱜᱮ ᱞᱟᱹᱭ ᱦᱚᱪᱚᱭᱮᱫᱟᱭ, ᱠᱤᱱᱛᱩ ᱞᱟᱦᱟ ᱠᱚᱥᱮᱡ ᱛᱮ ᱠᱤᱪᱷᱩ ᱠᱤᱪᱷᱩ ᱤᱭᱟᱹ ᱠᱷᱮᱛᱨᱚᱭ ᱞᱟᱹᱭ ᱟᱠᱟᱫ, ᱚᱱᱟ ᱠᱚᱫᱚ ᱯᱩᱨᱟᱹᱴᱟᱭ ᱜᱮ ᱟᱹᱞᱤᱧᱟᱜ ᱚᱥᱤᱠᱟᱹᱨ ᱢᱮᱱᱟᱜ ᱟᱠᱟᱫ ᱛᱟᱹᱞᱤᱧᱟ᱾ ᱩᱱᱤ ᱫᱚ ᱢᱤᱫ ᱪᱮᱫ ᱞᱤᱧ ᱞᱟᱹᱭᱫᱟ ᱜᱚᱢᱠᱮ, ᱩᱱᱤ ᱫᱚ ᱥᱤᱠᱠᱷᱤᱛᱚ ᱦᱚᱲ ᱜᱮ ᱟᱬᱜᱚᱱ ᱠᱟᱱᱟᱭ, ᱠᱟᱹᱢᱤ ᱠᱟᱱᱟᱭ, ᱦᱮᱸ ᱥᱮ? ᱜᱨᱟᱣᱩᱱᱰ ᱡᱤᱨᱳ ᱨᱤᱯᱳᱨᱴ ᱮ ᱦᱟᱛᱟᱣ ᱮᱫᱟ, ᱨᱤᱯᱳᱨᱴ᱾ ᱛᱟᱦᱚᱞᱮ ᱩᱱᱤ ᱡᱩᱫᱤ ᱵᱩᱡᱽ ᱫᱟᱲᱮᱭᱟᱜ ᱠᱟᱱᱟᱭ ᱪᱮᱫ ᱨᱮ ᱪᱤᱠᱟᱹᱜ ᱠᱟᱱᱟ, ᱩᱱᱤ ᱫᱚ ᱡᱚᱛᱚ ᱠᱤᱪᱷᱩ ᱵᱩᱡᱽ ᱫᱟᱲᱮᱭᱟᱜ ᱠᱟᱱᱟ ᱡᱮ ᱵᱚᱸᱜᱟ ᱫᱟᱲᱮ ᱫᱚ ᱢᱮᱱᱟᱜᱼᱟ, ᱠᱤᱱᱛᱩ ᱪᱮᱫ ᱛᱮᱵᱚᱱ ᱡᱷᱟᱹᱞᱤ ᱠᱟᱱᱟ, ᱚᱱᱟ ᱠᱷᱚᱱ ᱵᱟᱧᱪᱟᱜ ᱟᱵᱚᱱ ᱪᱤᱠᱟᱹᱛᱮ? ᱵᱩᱡᱽ ᱠᱮᱫᱟ ᱵᱮᱱ? ᱩᱱᱤ ᱛᱚ ᱢᱟᱱᱮ ᱡᱷᱚᱛᱚ ᱠᱤᱪᱷᱩ ᱵᱟᱲᱟᱭ ᱠᱟᱛᱮ ᱜᱮ ᱚᱱᱠᱟ ᱞᱮᱠᱟᱭ ᱢᱮᱱᱫᱟ᱾ ᱟᱯᱮ ᱯᱮ ᱠᱚᱨᱟᱣ ᱮᱫᱟ ᱩᱱᱫᱤᱱ ᱠᱷᱚᱱᱟᱜ ᱚᱱᱫᱷᱚ ᱤᱭᱟᱹ ᱞᱮᱠᱟ ᱡᱟᱹᱯᱤᱫ ᱠᱟᱛᱮ, ᱛᱟᱦᱚᱞᱮ ᱡᱟᱦᱟᱱᱟᱜ ᱵᱷᱟᱞᱮ ᱠᱤᱪᱷᱩ ᱦᱩᱭᱩᱜ ᱠᱟᱱᱟ ᱠᱤ? ᱵᱷᱟᱞᱮ ᱠᱤᱪᱷᱩ ᱦᱩᱭ ᱞᱮᱱᱠᱷᱟᱱ ᱫᱚ ᱮᱸᱰᱮᱠᱷᱟᱱ ᱫᱚ ᱴᱷᱤᱠ ᱜᱮ ᱛᱟᱦᱮᱸ ᱠᱟᱱᱟ᱾ ᱠᱩᱠᱞᱤ ᱟᱢ ᱯᱮ ᱡᱟᱱᱟᱢ ᱛᱟᱢ ᱚᱸᱰᱮ᱾ ᱦᱮᱸ, ᱚᱱᱟᱜᱮ ᱩᱱᱤ ᱢᱮᱱ ᱛᱟᱭ, ᱴᱷᱤᱠ ᱜᱮᱭᱟ᱾ ᱮᱨᱯᱚᱨᱮ ᱥᱟᱵ ᱠᱟᱜ ᱵᱮᱱ ᱟᱹᱞᱤᱧ ᱚᱱᱟ ᱜᱤᱫᱟᱹᱨ ᱯᱤᱫᱟᱹᱨ ᱞᱟᱹᱭ ᱛᱮ, ᱠᱟᱨᱚᱱ ᱱᱤᱛᱚᱜ ᱯᱚᱨᱡᱚᱱᱛᱚ ᱥᱟᱵ ᱠᱟᱜ ᱵᱮᱱ ᱱᱩᱱᱟᱹᱜ ᱥᱮᱨᱢᱟ ᱦᱩᱭᱱᱟ, ᱫᱮᱥ ᱫᱩᱱᱤᱭᱟᱹ ᱨᱮᱱ ᱦᱚᱲ ᱥᱟᱵ ᱠᱟᱜ ᱵᱮᱱ ᱢᱤᱫᱴᱟᱝ ᱰᱟᱠᱛᱟᱨ ᱦᱚᱸᱭ ᱟᱡᱨᱮᱱ ᱚᱲᱟᱜ ᱜᱚᱢᱠᱮ ᱜᱮ ᱩᱱᱤᱭᱟᱜ ᱤᱭᱟᱹ ᱮᱞᱟᱭᱠᱮᱥᱚᱱ ᱚᱯᱟᱨᱮᱥᱚᱱ ᱦᱚᱪᱚᱭᱮ ᱠᱟᱱᱟ᱾ ᱠᱤᱱᱛᱩ ᱟᱹᱞᱤᱧ ᱫᱚ ᱵᱟᱹᱞᱤᱧ ᱚᱯᱟᱨᱮᱥᱚᱱ ᱟᱠᱟᱫᱮᱭᱟ ᱟᱨ ᱡᱤᱱᱫᱮᱜᱤ ᱨᱮ ᱵᱟᱹᱞᱤᱧ ᱚᱯᱟᱨᱮᱥᱚᱱ ᱮᱭᱟ᱾ ᱮᱨᱯᱚᱨᱮ ᱟᱹᱞᱤᱧ ᱨᱮᱱ ᱡᱮᱢᱚᱱ ᱵᱟᱨᱭᱟ ᱵᱟᱹᱵᱩ ᱛᱟᱹᱠᱤᱱ ᱢᱮᱱᱟᱜ ᱠᱤᱱᱟ, ᱡᱤᱱᱫᱮᱜᱤ ᱨᱮ ᱟᱡᱨᱮᱱ, ᱟᱹᱞᱤᱧ ᱨᱮᱱ ᱠᱤᱢᱤᱱ ᱠᱤᱱ ᱦᱩᱭᱩᱜᱼᱟ, ᱡᱤᱱᱫᱮᱜᱤ ᱨᱮ ᱵᱟᱹᱞᱤᱧ ᱚᱯᱟᱨᱮᱥᱚᱱ ᱠᱤᱱᱟ᱾ ᱠᱟᱨᱚᱱ ᱚᱱᱟ ᱨᱮᱱᱟᱜ ᱠᱷᱚᱢᱚᱛᱟ, ᱚᱱᱟ ᱨᱮᱱᱟᱜ ᱫᱟᱲᱮ ᱫᱚ ᱱᱤᱝᱠᱟᱱ ᱦᱚᱲ ᱴᱷᱮᱱ ᱫᱚ ᱢᱮᱱᱟᱜᱼᱟ᱾ ᱵᱩᱡᱷᱟᱹᱣ ᱫᱟ ᱵᱮᱱ? ᱟᱹᱞᱤᱧ ᱢᱤᱫᱴᱟᱝ ᱜᱮ ᱩᱫᱽᱫᱮᱥᱥᱚ, ᱱᱮᱛᱟᱨ ᱫᱚᱠᱚ ᱤᱭᱟᱹᱭᱮᱫᱟ, ᱯᱨᱚᱛᱷᱚᱢ ᱥᱮᱫ ᱫᱚᱠᱚ ᱪᱮᱫ ᱠᱚ ᱞᱟᱹᱭᱮᱫ ᱛᱟᱦᱮᱸ ᱠᱟᱱᱟ ᱡᱮ ᱥᱟᱱᱛᱟᱲᱟᱜ ᱫᱚ ᱚᱯᱟᱨᱮᱥᱚᱱ ᱵᱟᱝ ᱜᱟᱱᱚᱜᱼᱟ᱾ ᱠᱤᱱᱛᱩ ᱥᱟᱱᱛᱟᱲ ᱜᱚᱜᱚ ᱦᱚᱲ ᱩᱯᱟᱹᱥ ᱞᱮᱱᱠᱷᱟᱱ ᱩᱱᱤ ᱫᱚ ᱚᱠᱟ ᱵᱚᱸᱜᱟ ᱵᱩᱨᱩ ᱡᱟᱭᱜᱟ ᱨᱮᱜᱮ ᱴᱷᱟᱶ ᱜᱮ ᱵᱟᱹᱱᱩᱜ ᱟᱠᱟᱫ ᱛᱟᱭᱟ᱾ ᱠᱤᱱᱛᱩ ᱟᱵᱚ ᱡᱳᱨ ᱡᱚᱵᱚᱥᱛᱤ ᱵᱚᱱ ᱚᱱᱟ ᱵᱚᱱ ᱠᱚᱨᱟᱣ ᱠᱷᱟᱡ ᱫᱚ ᱚᱱᱟ ᱨᱮᱱ ᱫᱟᱹᱭᱤ ᱫᱚ ᱚᱠᱚᱭ ᱠᱟᱱᱟᱭ ᱵᱷᱟᱭ? ᱥᱮᱫᱟᱭ ᱵᱤᱫᱟᱹᱞ ᱱᱚᱣᱟ ᱠᱟᱛᱷᱟ ᱠᱚ ᱞᱟᱹᱭ ᱞᱮᱜᱼᱟ, ᱞᱟᱹᱭᱮᱫ ᱛᱟᱦᱮᱸ ᱠᱟᱱᱟ ᱠᱚ ᱦᱟᱯᱲᱟᱢ ᱠᱚ, ᱡᱮ ᱥᱟᱱᱛᱟᱲ ᱫᱚ ᱚᱯᱟᱨᱮᱥᱚᱱ ᱫᱚ ᱵᱟᱝ ᱜᱟᱱᱚᱜᱼᱟ᱾ ᱠᱤᱱᱛᱩ ᱚᱠᱚᱭ ᱵᱚᱱ ᱢᱟᱱᱟᱣ ᱟᱠᱟᱫᱼᱟ? ᱵᱟᱵᱚᱱ ᱢᱟᱱᱟᱣᱟ᱾ ᱵᱷᱟᱜᱟᱣ ᱨᱮᱜᱮ ᱛᱟᱦᱮᱱ ᱠᱷᱟᱡ ᱪᱮᱫᱟᱜ ᱵᱟᱭ ᱵᱷᱟᱜᱟᱜᱼᱟ? ᱚᱱᱮ ᱮᱱᱦᱤᱞᱳᱜ ᱨᱩᱵᱤᱱ ᱦᱮᱢᱵᱨᱚᱢ ᱜᱚᱢᱠᱮ ᱱᱟᱥᱮᱱᱟᱜ ᱚᱱᱟ ᱠᱟᱛᱷᱟ ᱞᱤᱧ ᱞᱟᱹᱭᱟᱫ ᱵᱮᱱᱟ, ᱵᱟᱝ, ᱨᱩᱵᱤᱱ ᱦᱮᱢᱵᱨᱚᱢ ᱫᱚ ᱱᱤᱡᱮᱨ ᱟᱭᱟᱜ ᱵᱮᱠᱛᱤᱜᱚᱛᱚ ᱪᱮᱫ ᱦᱚᱸ ᱵᱟᱹᱱᱩᱜ ᱟᱠᱟᱫ ᱛᱟᱭᱟ᱾ ᱢᱤᱫᱴᱟᱝ ᱢᱟᱱᱮ ᱞᱤᱧ ᱞᱟᱹᱭᱟᱫ ᱵᱮᱱᱟ ᱡᱮ ᱵᱤᱨᱩᱫ ᱡᱟᱹᱛᱤᱭᱚ ᱩᱫᱽᱵᱷᱤᱫ ᱞᱮᱠᱟᱱᱟᱜ ᱚᱱᱮ ᱮᱱᱦᱤᱞᱳᱜ ᱞᱤᱧ ᱞᱟᱹᱭᱟᱫ ᱵᱮᱱᱟ, ᱢᱤᱫᱴᱟᱝ ᱚᱵᱚᱞᱚᱢᱵᱚᱱ ᱪᱷᱟᱲᱟ ᱩᱱᱤᱭᱟᱜ ᱛᱟᱲᱟᱢ ᱨᱮᱱᱟᱜ ᱠᱳᱱᱳ ᱰᱟᱦᱟᱨ ᱵᱟᱹᱱᱩᱜ ᱟᱠᱟᱫ ᱛᱟᱭᱟ᱾ ᱩᱱᱤᱭᱟᱜ ᱫᱚ ᱴᱷᱤᱠ ᱜᱮᱛᱟᱭᱟ ᱜᱚᱢᱠᱮ, ᱢᱤᱫ ᱥᱮᱫ ᱛᱮ ᱡᱩᱫᱤ ᱵᱚᱱ ᱧᱮᱞ ᱛᱟᱭᱟ, ᱩᱱᱤᱭᱟᱜ ᱫᱚ ᱢᱟᱱᱮ ᱴᱷᱤᱠ ᱜᱮ ᱞᱟᱹᱭ ᱮᱫᱟᱭ᱾ ᱟᱯᱮ ᱡᱟᱦᱟᱸᱭ ᱠᱚ ᱩᱱᱠᱩ ᱢᱟᱱᱮ ᱡᱟᱹᱯᱤᱫ ᱠᱟᱛᱮ ᱠᱚ ᱯᱟᱹᱛᱭᱟᱹᱜ ᱠᱟᱱᱟ ᱥᱮ᱾ ᱟᱹᱞᱤᱧ ᱫᱚ ᱪᱮᱫ ᱦᱚᱛᱮᱡ ᱛᱮ ᱱᱚᱣᱟ ᱠᱟᱛᱷᱟ ᱫᱚ ᱨᱩᱵᱤᱱ ᱦᱮᱢᱵᱨᱚᱢ ᱫᱚ ᱱᱚᱣᱟ ᱠᱟᱛᱷᱟ ᱫᱚᱞᱤᱧ ᱛᱩᱞᱚᱱᱟᱭᱮ ᱠᱟᱱᱟ? ᱱᱮᱛᱟᱨ ᱚᱱᱮ ᱵᱟᱦᱟ ᱜᱟᱲ ᱛᱮ ᱟᱡ ᱮ ᱱᱮᱣᱛᱟ ᱞᱮᱫᱮᱭᱟ ᱛᱚ, ᱵᱟᱦᱟ ᱜᱟᱲ ᱱᱟᱭᱠᱮ ᱵᱟᱵᱟᱭ ᱱᱮᱣᱛᱟ ᱞᱮᱫᱮᱭᱟ, ᱟᱡ ᱚᱸᱰᱮ ᱪᱮᱫᱟᱜ ᱵᱟᱭ ᱯᱳᱸᱪᱷᱟᱣ ᱞᱮᱱᱟ? ᱟᱡ ᱮ ᱞᱟᱹᱭᱫᱟ ᱡᱮ ᱚᱠᱟᱨᱮ ᱯᱨᱚᱥᱟᱥᱚᱱ ᱠᱚ ᱫᱚᱨᱠᱟᱨᱚᱜ ᱛᱤᱧᱟᱹ, ᱩᱱᱠᱩ ᱠᱚ ᱫᱚᱨᱠᱟᱨᱚᱜ ᱛᱤᱧᱟᱹ᱾ ᱵᱷᱟᱭ, ᱟᱢ ᱤᱭᱩᱴᱤᱭᱩᱵ ᱨᱮ ᱟᱢ ᱮᱠᱞᱟ ᱛᱮᱢ ᱨᱚᱲ ᱦᱚᱪᱚᱭᱮᱫᱟ, ᱟᱨ ᱱᱤᱛᱚᱜ ᱫᱚ ᱚᱵᱚᱞᱚᱢᱵᱚᱱ ᱫᱚᱨᱠᱟᱨ ᱠᱟᱱᱟ᱾ ᱛᱟᱦᱞᱮ ᱚᱱᱟ ᱚᱱᱠᱟᱱᱟᱜ ᱜᱟᱞᱢᱟᱨᱟᱣ ᱨᱮᱫᱚ ᱟᱞᱚᱢ ᱛᱟᱦᱮᱱᱟ᱾ ᱟᱹᱞᱤᱧᱟᱜ ᱩᱫᱽᱫᱮᱥᱥᱚ ᱫᱚ ᱱᱚᱣᱟ᱾ ᱛᱚᱵᱮ ᱦᱮᱸ, ᱮᱨᱯᱚᱨᱮ ᱚᱱᱟ ᱵᱷᱤᱛᱨᱤ ᱨᱮ ᱟᱵᱚᱨᱮᱱ ᱚᱡᱷᱟ ᱯᱚᱡᱷᱟ ᱦᱟᱹᱵᱤ ᱡᱟᱹᱵᱤ ᱩᱱᱠᱩ ᱠᱚ, ᱢᱟᱱᱮ ᱵᱷᱚᱱᱰᱚ ᱵᱟᱹᱱᱩᱜ ᱠᱚᱣᱟ ᱥᱮ ᱵᱷᱚᱱᱰᱚ ᱢᱮᱱᱟᱜ ᱠᱚᱣᱟ, ᱚᱱᱟ ᱫᱚ ᱟᱹᱞᱤᱧ ᱚᱥᱤᱠᱟᱹᱨ ᱨᱮᱱᱟᱜ ᱪᱮᱫ ᱜᱮ ᱵᱟᱹᱱᱩᱜ ᱟᱠᱟᱫ ᱛᱟᱹᱞᱤᱧᱟ᱾ ᱢᱟᱱᱮ ᱟᱵᱮᱱ ᱢᱤᱫᱴᱟᱝ ᱜᱟᱞᱢᱟᱨᱟᱣ ᱞᱤᱧ ᱞᱟᱹᱭ ᱟᱵᱮᱱ ᱠᱟᱱᱟ, ᱢᱤᱫᱴᱟᱝ ᱦᱚᱲ ᱢᱤᱫᱴᱟᱝ ᱚᱡᱷᱟ ᱴᱷᱮᱡ ᱮ ᱪᱟᱞᱟᱣ ᱟᱠᱟᱱᱟ, ᱢᱤᱫᱴᱟᱝ ᱦᱚᱲ ᱯᱨᱚᱵᱞᱮᱢ ᱦᱩᱭ ᱟᱠᱟᱱ ᱛᱟᱭᱟ᱾ ᱦᱩᱭ ᱠᱟᱛᱮ ᱮᱢᱚᱱ ᱚᱸᱰᱮ ᱚᱡᱷᱟᱭᱮ ᱞᱟᱹᱭ ᱟᱫᱮᱭᱟ, ᱢᱟᱱᱮ ᱚᱱᱟ ᱞᱟᱹᱭ ᱛᱮᱜᱮ ᱚᱸᱰᱮ ᱫᱚ ᱩᱱᱤ ᱡᱟᱦᱟᱸᱭ ᱨᱩᱜᱤ ᱠᱟᱱᱟᱭ, ᱩᱱᱤᱭᱟᱜ ᱫᱚ ᱚᱸᱰᱮ ᱡᱤᱣᱤ ᱫᱚ ᱪᱟᱞᱟᱣ ᱩᱰᱩᱠ ᱟᱠᱟᱱ ᱛᱟᱭᱟ ᱦᱚᱲᱢᱚ ᱠᱷᱚᱡ᱾ ᱮᱢᱚᱱ ᱢᱤᱫᱴᱟᱝ ᱵᱷᱨᱚᱢᱮ ᱤᱭᱟᱹ ᱟᱫᱮᱭᱟ, ᱵᱚᱛᱚᱨᱮ ᱥᱤᱨᱡᱟᱹᱣ ᱟᱫᱮᱭᱟ, ᱢᱟᱱᱮ ᱱᱚᱣᱟ ᱱᱚᱝᱠᱟ ᱦᱩᱭᱩᱜᱼᱟ, ᱵᱟᱠᱷᱟᱡ ᱟᱹᱰᱤ ᱰᱮᱧᱡᱟᱨᱟᱥ ᱜᱮᱭᱟ, ᱩᱢᱩᱠ ᱜᱮᱭᱟ, ᱛᱩᱢᱩᱠ ᱜᱮᱭᱟ, ᱮᱢᱚᱱ ᱢᱤᱫᱴᱟᱝ ᱢᱟᱱᱮ ᱵᱚᱛᱚᱨ ᱨᱮᱱᱟᱜ ᱢᱤᱫᱴᱟᱝ ᱤᱭᱟᱹᱭ ᱞᱟᱹᱭ ᱟᱫᱮᱭᱟ᱾ ᱛᱟᱦᱞᱮ ᱚᱲᱟᱜ ᱦᱚᱲ ᱢᱟᱛᱚ ᱠᱚ ᱠᱟᱹᱨᱤᱡᱷᱟᱢ ᱦᱚᱪᱚ ᱠᱮᱫ ᱛᱟᱭᱟ, ᱯᱩᱨᱟᱹᱱᱛᱚ ᱨᱩᱜᱤ ᱦᱚᱸᱭ ᱠᱟᱹᱨᱤᱡᱷᱟᱢ ᱩᱛᱟᱹᱨ ᱮᱱᱟ ᱚᱱᱟ ᱠᱟᱛᱷᱟ ᱟᱸᱡᱚᱢ ᱠᱟᱛᱮ ᱜᱮ᱾ ᱤᱱᱟᱹ ᱯᱚᱨᱮ ᱚᱸᱰᱮ ᱚᱡᱷᱟᱭ ᱞᱟᱹᱭ ᱞᱮᱠᱷᱟᱡ, ᱚᱸᱰᱮ ᱡᱩᱫᱤ ᱥᱚᱴᱷᱤᱠ ᱵᱷᱟᱵᱛᱮ ᱚᱡᱷᱟ ᱞᱮᱠᱟ ᱡᱟᱦᱟᱸ ᱛᱮ ᱢᱟᱱᱮ ᱩᱱᱤ ᱰᱷᱮᱨ ᱧᱚᱜ ᱤᱧ, ᱢᱟᱱᱮ, ᱯᱚᱭᱥᱟᱧ ᱮᱢ ᱫᱟᱲᱮᱭᱟᱭ᱾ ᱚᱱᱟ ᱠᱚᱠᱚ ᱫᱷᱟᱱᱫᱟᱭᱮᱫᱟ᱾ ᱢᱤᱫᱴᱟᱝ ᱢᱟᱱᱮ ᱯᱚᱭᱥᱟ ᱨᱮᱱ ᱵᱤᱥᱟᱞ ᱞᱳᱵᱷᱤ ᱠᱚ ᱦᱩᱭ ᱟᱠᱟᱱᱟ ᱱᱮᱛᱟᱨ ᱫᱚ ᱚᱡᱷᱟ ᱠᱚ, ᱞᱟᱹᱭ ᱟᱵᱮᱱ ᱠᱟᱱᱟᱞᱤᱧ᱾ ᱛᱟᱦᱞᱮ ᱮᱨᱯᱚᱨᱮ ᱞᱟᱹᱴᱩ ᱧᱚᱜ ᱡᱟᱦᱟᱱᱟᱜ ᱤᱧ ᱞᱟᱹᱭ ᱞᱮᱠᱷᱟᱡ ᱜᱮ, ᱳ, ᱵᱤᱥᱟᱞ ᱟᱯᱮᱭᱟᱜ ᱥᱚᱝᱥᱟᱨ ᱨᱮ ᱮᱢᱚᱱ ᱢᱤᱫᱴᱟᱝ ᱚᱥᱟᱱᱛᱤ ᱦᱩᱭ ᱟᱠᱟᱱᱟ᱾ ᱦᱮᱸ, ᱚᱱᱟ ᱫᱚ ᱩᱱᱤ ᱡᱟᱦᱟᱸᱭᱮ ᱪᱟᱞᱟᱣ ᱟᱠᱟᱱᱟ, ᱩᱱᱤ ᱫᱚ ᱚᱥᱟᱱᱛᱤ ᱦᱚᱛᱮᱡ ᱛᱮᱜᱮᱭ ᱪᱟᱞᱟᱣ ᱟᱠᱟᱱᱟ, ᱠᱤᱱᱛᱩ ᱮᱢᱚᱱ ᱵᱷᱟᱵᱛᱮ ᱢᱤᱫᱴᱟᱝ ᱞᱟᱹᱴᱩ ᱢᱟᱨᱟᱝ ᱜᱷᱚᱴᱚᱱᱟᱭ ᱞᱟᱹᱭ ᱟᱭᱟ, ᱩᱱᱤ ᱞᱟᱹᱭ ᱛᱮᱜᱮ ᱩᱱᱤ ᱫᱚ, ᱢᱟᱱᱮ, ᱦᱚᱲᱢᱚ ᱫᱚᱭ ᱫᱟᱜ ᱠᱮᱫ ᱛᱟᱭᱟ᱾ ᱵᱚᱛᱚᱨ ᱦᱚᱪᱚ, ᱮᱢᱚᱱ ᱢᱤᱫᱴᱟᱝ ᱮ ᱵᱚᱛᱚᱨ ᱦᱚᱪᱚ ᱠᱮᱫᱮᱭᱟ᱾ ᱟᱛᱳ ᱠᱚᱨᱮ ᱦᱟᱸᱜ, ᱟᱞᱮ ᱟᱛᱳ ᱨᱮᱜᱮ ᱠᱚ ᱵᱚᱸᱜᱟ ᱵᱩᱨᱩᱜ ᱠᱟᱱᱟ᱾ ᱢᱟᱱᱮ, ᱠᱩᱠᱢᱩ ᱞᱟᱹᱭ ᱫᱟᱠᱚ, ᱠᱩᱠᱢᱩ ᱛᱮᱠᱚ ᱧᱟᱢ ᱟᱠᱟᱫᱟ᱾ ᱦᱚᱲ ᱮᱴᱟᱜ ᱟᱛᱳ ᱨᱮᱫᱚ ᱵᱟᱹᱞᱤᱧ ᱪᱟᱞᱟᱜᱼᱟ᱾ ᱚᱱᱟ ᱱᱤᱡᱮ ᱵᱮᱠᱛᱤᱜᱚᱛᱚ ᱛᱮ ᱟᱹᱰᱤ ᱟᱹᱞᱤᱧ ᱞᱤᱧ, ᱢᱟᱱᱮ ᱞᱤᱧ ᱠᱮᱞᱠᱩᱞᱮᱥᱚᱱ ᱟᱹᱞᱤᱧ ᱥᱮᱞᱤᱧ ᱜᱚᱵᱮᱥᱚᱱᱟᱭᱟ᱾ ᱢᱤᱫᱴᱟᱝ ᱜᱮᱞᱤᱧ ᱜᱚᱵᱮᱥᱚᱱᱟ ᱩᱰᱩᱠᱚᱜ ᱛᱟᱹᱞᱤᱧᱟ, ᱛᱟᱦᱞᱮ ᱱᱩᱠᱩ ᱫᱚ ᱪᱷᱟᱹᱛᱤᱠ ᱨᱮᱱ ᱵᱚᱸᱜᱟ ᱠᱟᱱᱟ ᱠᱚ᱾ ᱵᱚᱸᱜᱟ ᱠᱟᱛᱮ ᱛᱟᱦᱞᱮ ᱥᱟᱱᱛᱟᱲ ᱥᱮᱫ ᱪᱤᱠᱟ ᱠᱟᱛᱮ ᱠᱚ ᱩᱪᱟᱹᱲᱚᱜ ᱠᱟᱱᱟ, ᱥᱮ ᱥᱟᱱᱛᱟᱲ ᱪᱤᱠᱟ ᱠᱟᱛᱮ ᱩᱱᱠᱩᱣᱟᱜ ᱵᱚᱸᱜᱟ ᱵᱩᱨᱩ ᱠᱚ ᱟᱛᱟᱝ ᱮᱫ ᱛᱟᱠᱚᱣᱟ, ᱚᱱᱟ ᱨᱮ ᱢᱤᱫᱴᱟᱝ ᱢᱚᱱᱮᱨ ᱵᱷᱤᱛᱨᱤ ᱨᱮ ᱟᱹᱰᱤ ᱢᱟᱨᱟᱝ ᱢᱤᱫᱴᱟᱝ ᱰᱟᱣᱩᱴ ᱟᱹᱞᱤᱧᱟᱜ ᱛᱳᱭᱨᱤᱜ ᱠᱟᱱᱟ, ᱵᱩᱡᱽ ᱫᱟᱢ? ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾